ᱡᱚᱦᱟᱨ ᱥᱟᱱᱟᱢ ᱵᱚᱭᱦᱟ ᱢᱤᱥᱤ ᱠᱚ, ᱛᱮᱦᱮᱧᱟᱜ ᱱᱚᱣᱟ ᱞᱟᱭᱤᱵᱷ ᱵᱷᱤᱰᱤᱭᱳ ᱨᱮ ᱟᱯᱮ ᱠᱚ ᱥᱟᱶ ᱫᱤᱱᱟᱹᱢ ᱦᱤᱞᱳᱜ ᱜᱮ ᱱᱟᱣᱟ ᱱᱟᱣᱟ ᱵᱷᱤᱰᱤᱭᱳᱧ ᱵᱮᱱᱟᱣᱮᱫᱼᱟ ᱟᱨᱤᱧ ᱞᱟᱹᱭ ᱥᱚᱫᱚᱨ ᱟᱵᱚᱱ ᱠᱟᱱᱟ ᱡᱟᱦᱟᱸ ᱛᱤᱱᱟᱹᱜ ᱩᱰᱤᱡ ᱤᱧᱤᱧ ᱵᱟᱰᱟᱭᱟ, ᱟᱨ ᱚᱱᱟ ᱠᱚ ᱞᱟᱹᱭ ᱪᱮᱫ ᱨᱮᱱᱟᱜ ᱤᱧ ᱠᱟᱹᱢᱤᱭᱮᱫᱼᱟ᱾ ᱟᱫᱚ ᱟᱥᱟᱭᱟᱹᱧ ᱡᱟᱦᱟᱸᱭ ᱠᱚᱜᱮ ᱡᱟᱦᱟᱱᱟᱜ ᱡᱤᱱᱤᱥ ᱵᱚᱱ ᱵᱟᱰᱟᱭᱟ, ᱮᱱᱠᱷᱟᱱ ᱱᱤᱛᱚᱜᱟᱜ ᱡᱩᱜᱽ ᱨᱮ ᱥᱳᱥᱟᱞ ᱢᱤᱰᱤᱭᱟ ᱡᱩᱜᱽ ᱠᱟᱱᱟ, ᱭᱩᱴᱩᱵᱽ, ᱯᱷᱮᱥᱵᱩᱠ, ᱤᱱᱥᱴᱟᱜᱨᱟᱢ ᱟᱹᱰᱤ ᱜᱟᱱ ᱢᱮᱱᱟᱜᱼᱟ᱾ ᱫᱤᱱ ᱵᱷᱳᱨ ᱨᱮ ᱠᱚᱢ ᱥᱮ ᱠᱚᱢ 20 ᱢᱤᱱᱤᱴ, ᱟᱫᱷᱟ ᱜᱷᱚᱱᱴᱟ ᱚᱰᱚᱠ ᱠᱟᱛᱮ ᱟᱯᱮ ᱦᱚᱸ ᱵᱷᱤᱰᱤᱭᱳ ᱛᱟᱵᱚ ᱵᱮᱱᱟᱣ ᱯᱮ, ᱡᱟᱦᱟᱸ ᱠᱚᱵᱚᱱ ᱵᱟᱰᱟᱭᱟ ᱟᱨ ᱵᱚᱱ ᱞᱟᱹᱭ ᱥᱚᱫᱚᱨ ᱢᱟ᱾ ᱮᱱᱠᱷᱟᱱ ᱟᱹᱰᱤ ᱡᱮᱛᱮ ᱦᱚᱲ ᱛᱮ ᱠᱟᱹᱡ ᱠᱟᱹᱡ ᱡᱩᱫᱤ ᱵᱚᱱ ᱠᱟᱹᱢᱤᱭᱟ, ᱰᱷᱮᱨ ᱠᱟᱹᱢᱤ ᱦᱩᱭᱩᱜᱼᱟ᱾ ᱛᱮᱦᱮᱧᱟᱜ ᱵᱷᱤᱰᱤᱭᱳ ᱫᱚ ᱯᱩᱨᱟᱹᱯᱩᱨᱤ ᱥᱟᱱᱛᱟᱲ ᱵᱷᱟᱥᱟ ᱛᱮ ᱛᱟᱦᱮᱱᱟ ᱟᱨ ᱜᱟᱞᱢᱟᱨᱟᱣ ᱟᱵᱚᱱ ᱠᱤ ᱥᱟᱱᱛᱟᱲ ᱥᱚᱢᱟᱡᱽ ᱫᱚ ᱱᱤᱛᱚᱜᱟᱜ ᱥᱚᱢᱚᱭ ᱨᱮ ᱚᱠᱟᱨᱮ ᱢᱮᱱᱟᱜᱼᱟ ᱵᱷᱟᱨᱚᱛ ᱫᱤᱥᱚᱢ ᱨᱮ, ᱵᱷᱟᱨᱚᱛ ᱫᱤᱥᱚᱢ ᱵᱷᱤᱛᱤᱨ ᱨᱮ ᱥᱟᱱᱛᱟᱲ ᱥᱚᱢᱟᱡᱽ ᱫᱚ ᱱᱤᱛᱚᱜ ᱚᱠᱟ ᱫᱷᱟᱯ ᱨᱮ ᱢᱮᱱᱟᱜᱼᱟ, ᱚᱠᱟ ᱴᱚᱴᱷᱟ ᱨᱮ ᱥᱮᱴᱮᱨ ᱟᱠᱟᱱᱟ, ᱪᱮ ᱛᱤᱱᱟᱹᱜ ᱨᱮᱸᱜᱮᱡ ᱟᱠᱟᱱᱟ, ᱪᱮ ᱛᱤᱱᱟᱹᱜ ᱠᱤᱥᱟᱹᱬ ᱟᱠᱟᱱᱟ, ᱥᱮ ᱟᱹᱰᱤ ᱜᱟᱱ ᱪᱟᱥᱵᱟᱥ ᱵᱚᱱ ᱵᱟᱹᱲᱛᱤ ᱠᱮᱜᱼᱟ ᱥᱮ ᱪᱟᱥᱵᱟᱥ ᱵᱚᱱ ᱠᱚᱢ ᱠᱮᱜᱼᱟ, ᱱᱚᱣᱟ ᱠᱚ ᱤᱫᱤ ᱠᱟᱛᱮ ᱵᱚᱱ ᱜᱟᱞᱢᱟᱨᱟᱜᱼᱟ᱾ ᱛᱮᱦᱮᱧᱟᱜ ᱱᱚᱣᱟ ᱞᱟᱭᱤᱵᱷ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱵᱚᱱᱟ᱾ ᱟᱨ ᱡᱟᱦᱟᱸ ᱛᱤᱱᱟᱹᱜ ᱜᱮ ᱵᱚᱭᱦᱟ ᱢᱤᱥᱤ ᱠᱚ ᱵᱚᱱ ᱡᱩᱲᱟᱹᱜ ᱠᱟᱱᱟ, ᱩᱱᱠᱩ ᱴᱷᱮᱱ ᱱᱮᱦᱚᱨ ᱛᱟᱦᱮᱱᱟ, ᱱᱚᱣᱟ ᱵᱷᱤᱰᱤᱭᱳ ᱵᱚᱱ ᱥᱮᱭᱟᱨ ᱟᱠᱚ ᱢᱟ ᱟᱨ ᱱᱚᱣᱟ ᱜᱟᱞᱚᱪ ᱟᱠᱷᱲᱟ ᱨᱮ ᱩᱱᱠᱩ ᱦᱚᱸᱠᱚ ᱥᱮᱴᱮᱨᱚᱜ ᱢᱟ ᱟᱨ ᱟᱠᱚᱣᱟᱜ ᱠᱟᱛᱷᱟ, ᱠᱩᱠᱞᱤ ᱠᱚ ᱡᱩᱫᱤ ᱢᱮᱱᱟᱜ ᱠᱷᱟᱱ ᱠᱚᱢᱮᱱᱴ ᱵᱚᱠᱥ ᱨᱮᱠᱚ ᱫᱚᱦᱚᱭ ᱢᱟ᱾ ᱡᱚᱦᱟᱨ, ᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ ᱡᱷᱟᱲᱠᱷᱚᱸᱰ ᱠᱷᱚᱱ ᱯᱚᱸᱰᱮ ᱦᱟᱸᱥᱫᱟ ᱢᱟᱹᱡᱷᱤ ᱵᱟᱵᱟ ᱦᱚᱯᱚᱱ᱾ ᱟᱨ ᱛᱮᱦᱮᱧᱟᱜ ᱜᱟᱞᱢᱟᱨᱟᱣ ᱨᱮᱫᱚ ᱱᱚᱣᱟ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱠᱤ ᱛᱮᱦᱮᱧ ᱚᱠᱟ ᱫᱷᱟᱯ ᱨᱮ ᱟᱵᱚ ᱵᱚᱱ ᱥᱮᱴᱮᱨ ᱟᱠᱟᱱᱟ᱾ ᱞᱟᱹᱞᱟᱹᱭ ᱛᱮᱦᱚᱸ ᱭᱟ ᱛᱷᱟᱢᱵᱱᱮᱞ ᱡᱟᱦᱟᱸᱭ ᱠᱚᱯᱮ ᱧᱮᱞᱮᱜᱼᱟ, ᱮᱱᱠᱷᱟᱱ ᱢᱟᱯᱮ ᱴᱷᱤᱠᱟᱹ ᱫᱟᱲᱮᱭᱟᱜ ᱠᱟᱱᱟ ᱵᱷᱟᱨᱚᱛ ᱫᱤᱥᱚᱢ ᱨᱮᱱᱟᱜ ᱡᱮᱛᱮ ᱠᱷᱚᱱ ᱯᱩᱭᱞᱩ ᱫᱷᱟᱯ ᱨᱮ ᱢᱮᱱᱟᱜ ᱵᱚᱱᱟ᱾ ᱥᱟᱱᱛᱟᱲ ᱥᱚᱢᱟᱡᱽ ᱨᱮᱱ ᱦᱚᱲ ᱵᱷᱟᱨᱚᱛ ᱫᱤᱥᱚᱢ ᱨᱮᱱᱟᱜ ᱡᱮᱛᱮ ᱠᱷᱚᱱ ᱯᱩᱭᱞᱩ ᱫᱷᱟᱯ ᱨᱮ ᱢᱮᱱᱟᱜ ᱵᱚᱱᱟ, ᱢᱚᱛᱞᱚᱵ ᱵᱷᱟᱨᱚᱛ ᱨᱤᱱᱤᱡ ᱨᱟᱥᱴᱨᱚᱯᱚᱛᱤ ᱢᱤᱫᱴᱤᱡ ᱥᱟᱱᱛᱟᱲ ᱠᱟᱱᱟᱭ᱾ ᱟᱨ ᱡᱩᱫᱤ ᱵᱚᱱ ᱢᱮᱱᱟ ᱨᱮᱸᱜᱮᱡ, ᱮᱱᱠᱷᱟᱱ ᱵᱷᱟᱨᱚᱛ ᱫᱤᱥᱚᱢ ᱨᱮᱱᱟᱜ ᱡᱮᱛᱮ ᱠᱷᱚᱱ ᱞᱟᱛᱟᱨ ᱯᱟᱭᱫᱟᱱ ᱨᱮᱦᱚᱸ ᱟᱵᱚ ᱜᱮ ᱢᱮᱱᱟᱜ ᱵᱚᱱᱟ᱾ ᱯᱟᱠᱩᱲ ᱡᱟᱦᱟᱸ ᱵᱚᱱ ᱢᱮᱱᱮᱫ ᱠᱟᱱ ᱡᱤᱞᱟ, ᱯᱟᱠᱩᱲ ᱡᱤᱞᱟ ᱨᱮᱱᱟᱝ 14% ᱨᱮᱥᱤᱭᱳ ᱠᱟᱱᱟ ᱮᱡᱩᱠᱮᱥᱚᱱ ᱨᱮᱥᱤᱭᱳ, ᱡᱚᱢᱟᱜ ᱧᱩᱣᱟᱜ ᱨᱮᱱᱟᱜ ᱨᱮᱥᱤᱭᱳ᱾ ᱟᱹᱰᱤ ᱨᱮᱸᱜᱮᱡ ᱫᱤᱥᱚᱢ᱾ ᱯᱟᱠᱩᱲ ᱫᱤᱥᱚᱢ ᱫᱚ ᱟᱹᱰᱤ ᱜᱮ ᱨᱮᱸᱜᱮᱡᱼᱟ᱾ ᱵᱟᱠᱤ ᱥᱴᱮᱴᱥ ᱠᱷᱚᱱ ᱡᱮ ᱵᱟᱠᱤ ᱰᱤᱥᱴᱨᱤᱠᱴ ᱠᱷᱚᱱ ᱯᱟᱠᱩᱲ ᱫᱚ ᱟᱹᱰᱤ ᱜᱮ ᱨᱮᱸᱜᱮᱡᱼᱟ᱾ ᱚᱸᱰᱮ ᱢᱟᱭᱱᱤᱝ ᱪᱮ ᱚᱸᱰᱮ ᱟᱹᱰᱤ ᱜᱟᱱ ᱚᱱᱠᱟᱱᱟᱜ ᱪᱮ ᱠᱳᱢᱯᱟᱱᱤ ᱵᱟᱹᱱᱩᱜ, ᱠᱟᱹᱨᱠᱷᱟᱱᱟ ᱵᱟᱹᱱᱩᱜ, ᱪᱟᱥᱵᱟᱥ ᱯᱟᱴᱷᱟᱨ ᱮᱨᱤᱭᱟ ᱠᱟᱱᱟ, ᱵᱩᱨᱩ ᱮᱨᱤᱭᱟ ᱠᱟᱱᱟ᱾ ᱮᱱᱠᱷᱟᱱ ᱡᱮᱛᱮ ᱠᱷᱚᱱ ᱞᱟᱛᱟᱨ ᱨᱮᱦᱚᱸ ᱟᱵᱚ ᱜᱮ, ᱡᱮᱛᱮ ᱠᱷᱚᱱ ᱪᱮᱛᱟᱱ ᱨᱮᱦᱚᱸ ᱟᱵᱚ ᱜᱮ᱾ ᱵᱟᱠᱚ ᱢᱮᱱᱟ, ᱫᱷᱟᱹᱨᱛᱤ ᱯᱩᱨᱤ ᱞᱟᱛᱟᱨ ᱠᱷᱚᱱ ᱥᱮᱨᱢᱟ ᱯᱩᱨᱤ ᱢᱩᱪᱟᱹᱫ ᱦᱟᱹᱵᱤᱡ ᱛᱮ ᱟᱵᱚ ᱥᱟᱱᱛᱟᱲ ᱥᱚᱢᱟᱡᱽ ᱨᱮᱱ ᱦᱚᱲ ᱜᱮᱵᱚᱱ ᱯᱮᱨᱮᱡ ᱟᱠᱟᱱᱟ᱾ ᱨᱟᱹᱥᱠᱟᱹ ᱦᱚᱸ ᱵᱩᱡᱷᱟᱹᱜᱼᱟ, ᱫᱩᱠ ᱦᱚᱸ ᱵᱩᱡᱷᱟᱹᱜᱼᱟ ᱠᱤ ᱱᱚᱣᱟ ᱚᱠᱛᱚ ᱨᱮ 2024 ᱨᱮ ᱟᱵᱚ ᱵᱚᱱ ᱧᱮᱞᱟ ᱪᱟᱥᱵᱟᱥ ᱟᱹᱰᱤ ᱦᱚᱲ ᱠᱚ ᱫᱮᱭᱟᱭᱮᱜᱼᱟ ᱟᱨ ᱟᱹᱰᱤ ᱦᱚᱲ ᱪᱟᱥᱵᱟᱥ ᱨᱮᱠᱚ ᱨᱟᱹᱥᱠᱟᱹᱜ ᱠᱟᱱᱟ᱾ ᱤᱧ ᱦᱚᱸ ᱪᱟᱥᱵᱟᱥ ᱨᱮ ᱱᱤᱛᱚᱜ ᱫᱚᱢᱮᱧ ᱨᱟᱹᱥᱠᱟᱹᱜ ᱠᱟᱱᱟ᱾ ᱟᱹᱛᱩ ᱫᱤᱥᱚᱢ ᱪᱟᱞᱟᱣ ᱠᱟᱛᱮ ᱪᱟᱥᱵᱟᱥ ᱫᱚᱢᱮ ᱥᱟᱱᱟᱧ ᱠᱟᱱᱟ᱾ ᱵᱟᱡᱟᱨ ᱫᱤᱥᱚᱢ ᱨᱮ ᱯᱤᱪᱷᱞᱮ 30 ᱥᱟᱞ ᱠᱷᱚᱱ ᱤᱧ ᱱᱚᱛᱮ ᱨᱤᱧ ᱦᱟᱨᱟ ᱵᱩᱨᱩᱭᱮᱱᱟᱹᱧ, ᱛᱟᱦᱮᱸ ᱟᱠᱟᱱᱟ᱾ ᱟᱹᱛᱩ ᱫᱤᱥᱚᱢ ᱫᱚ ᱠᱷᱟᱹᱞᱤ ᱦᱮᱡ ᱟᱨ ᱥᱮᱱ ᱜᱮ ᱛᱟᱦᱮᱸᱜᱼᱟ᱾ ᱠᱷᱟᱱ ᱤᱧ ᱦᱚᱸᱧ ᱨᱟᱹᱥᱠᱟᱹᱜ ᱠᱟᱱᱟ ᱪᱟᱥᱵᱟᱥ, ᱟᱨ ᱠᱤᱪᱷᱩ ᱜᱟᱱ ᱨᱮᱦᱚᱸ ᱪᱟᱥᱵᱟᱥ ᱠᱟᱛᱮ ᱫᱷᱚᱱ ᱟᱨᱡᱟᱣ ᱠᱟᱛᱮ ᱡᱚᱢ ᱨᱮᱱᱟᱜ ᱤᱧ ᱟᱥᱟᱜ ᱠᱟᱱᱟ᱾ ᱠᱤᱨᱤᱧ ᱠᱟᱛᱮ ᱡᱚᱢ ᱢᱟ ᱟᱹᱰᱤ ᱫᱤᱱᱤᱧ ᱡᱚᱢ ᱠᱮᱜᱼᱟ, ᱱᱤᱯᱷᱩᱴ ᱦᱚᱲᱢᱚ ᱛᱟᱦᱮᱸᱭᱮᱱ ᱜᱮᱭᱟ᱾ ᱢᱟᱲᱟᱝ ᱪᱮᱫ ᱞᱮᱠᱟ ᱛᱟᱦᱮᱱᱟ ᱵᱟᱵᱚᱱ ᱢᱮᱱ ᱫᱟᱲᱮᱭᱟᱜᱼᱟ, ᱢᱮᱱᱠᱷᱟᱱ ᱱᱤᱛᱚᱜ ᱦᱟᱹᱵᱤᱡ ᱱᱤᱯᱷᱩᱴ ᱦᱚᱲᱢᱚ ᱜᱮ ᱢᱮᱱᱟᱜᱼᱟ᱾ ᱥᱟᱱᱛᱟᱲ ᱚᱠᱟᱨᱮ ᱢᱮᱱᱟᱜ ᱵᱚᱱᱟ? ᱫᱩᱠ ᱨᱮᱱᱟᱜ ᱫᱚ ᱠᱟᱛᱷᱟ ᱠᱟᱱᱟ, ᱫᱤᱥᱚᱢ ᱨᱮᱱᱟᱜ ᱫᱷᱟᱯ ᱪᱮᱛᱟᱱ ᱫᱷᱟᱯ ᱨᱮ ᱟᱵᱚ ᱢᱮᱱᱟᱜ ᱵᱚᱱᱟ᱾ MLA ᱦᱚᱸᱵᱚᱱ ᱵᱮᱱᱟᱜ ᱠᱟᱱᱟ, MP ᱦᱚᱸᱵᱚᱱ ᱵᱮᱱᱟᱜ ᱠᱟᱱᱟ, IAS ᱦᱚᱸᱵᱚᱱ ᱵᱮᱱᱟᱜ ᱠᱟᱱᱟ, IPS ᱦᱚᱸᱵᱚᱱ ᱵᱮᱱᱟᱜ ᱠᱟᱱᱟ, ᱡᱮᱛᱮ ᱞᱮᱠᱟᱱᱟᱜ ᱫᱷᱟᱯ ᱨᱮᱵᱚᱱ ᱥᱮᱴᱮᱨᱚᱜ ᱠᱟᱱᱟ᱾ ᱢᱤᱫ ᱠᱮᱴᱮᱜᱚᱨᱤ ᱨᱮᱱ ᱦᱚᱲ, ᱟᱵᱚ ᱥᱟᱱᱛᱟᱲ ᱥᱚᱢᱟᱡᱽ ᱨᱮᱱ ᱦᱚᱲ ᱦᱚᱸᱵᱚᱱ ᱵᱷᱮᱜᱮᱫᱚᱜ ᱠᱟᱱᱟ, ᱦᱟᱹᱯᱟᱹᱴᱤᱧᱚᱜ ᱠᱟᱱᱟ ᱵᱚᱱ ᱥᱟᱱᱛᱟᱲ ᱥᱚᱢᱟᱡᱽ ᱨᱮᱱ᱾ ᱢᱤᱫ ᱵᱷᱟᱜᱽ ᱫᱚᱠᱚ ᱠᱤᱥᱟᱹᱬ ᱤᱫᱤᱜ ᱠᱟᱱᱟ, ᱢᱤᱫ ᱵᱷᱟᱜᱽ ᱫᱚᱠᱚ ᱞᱟᱛᱟᱨ ᱤᱫᱤᱜ ᱠᱟᱱᱟ᱾ ᱢᱤᱫ ᱦᱚᱲᱟᱜ ᱫᱚ ᱟᱨᱡᱟᱣ ᱰᱷᱮᱨᱚᱜ ᱠᱟᱱᱟ, ᱢᱤᱫ ᱦᱚᱲᱟᱜ ᱫᱚ ᱟᱨᱡᱟᱣ ᱠᱚᱢᱚᱜ ᱠᱟᱱᱟ᱾ ᱦᱩᱭᱩᱜ ᱫᱚᱨᱠᱟᱨ, ᱡᱟᱦᱟᱸᱭ ᱪᱷᱩᱴᱟᱹᱜᱼᱟ, ᱠᱷᱟᱹᱴᱩᱣᱟᱹ ᱜᱮᱭᱟᱭ, ᱩᱱᱤ ᱫᱚᱭ ᱠᱟᱢᱟᱣᱟᱭ, ᱟᱨᱡᱟᱣᱟᱭ᱾ ᱢᱮᱱᱠᱷᱟᱱ ᱠᱤᱪᱷᱩ ᱜᱟᱱ ᱡᱤᱱᱤᱥ ᱛᱮ, ᱥᱣᱟᱥᱛᱷ, ᱥᱤᱪᱪᱷᱟ, ᱨᱳᱡᱽᱜᱟᱨ, ᱪᱮ ᱠᱤᱪᱷᱩ ᱜᱟᱱ ᱡᱤᱱᱤᱥ ᱛᱮ ᱚᱛ ᱦᱟᱥᱟ ᱥᱚᱢᱟᱱ ᱜᱮᱭᱟ᱾ ᱟᱵᱚ ᱵᱚᱱ ᱪᱤᱠᱟᱹᱜ ᱠᱟᱱᱟ, ᱢᱟ ᱱᱟᱦᱟᱜ ᱧᱮᱞ ᱯᱮ, ᱢᱤᱫᱴᱤᱡ ᱤᱧᱟᱹᱜ ᱟᱹᱛᱩ ᱫᱤᱥᱚᱢ ᱨᱮᱱᱟᱜ ᱟᱠᱞᱚᱱ ᱠᱟᱱᱟ, ᱤᱧ ᱮᱱᱟᱞᱤᱥᱤᱥ ᱟᱠᱟᱫᱟᱹᱧ᱾ ᱡᱟᱦᱟᱸᱭ ᱦᱚᱲ ᱠᱚ ᱱᱚᱠᱨᱤ ᱪᱟᱹᱠᱨᱤ ᱠᱚ ᱧᱟᱢᱮᱜᱼᱟ, ᱩᱱᱠᱩᱣᱟᱜ ᱠᱟᱹᱦᱤ ᱱᱟ ᱠᱟᱹᱦᱤ 80% ᱪᱟᱥᱵᱟᱥ ᱠᱟᱹᱢᱤ ᱦᱚᱨᱟ ᱞᱟᱛᱟᱨᱚᱜ ᱠᱟᱱᱟ᱾ ᱢᱟᱱᱮ ᱩᱭᱦᱟᱹᱨ ᱯᱮ, ᱟᱯᱮ ᱟᱹᱛᱩ ᱫᱤᱥᱚᱢ ᱧᱮᱞ ᱯᱮ, ᱤᱧ ᱫᱚ ᱵᱟᱹᱧ ᱢᱮᱱᱟ ᱠᱤ ᱤᱧ ᱧᱮᱞᱮᱫ ᱛᱮ ᱠᱷᱟᱨᱟᱯᱚᱜ ᱠᱟᱱᱟ᱾ ᱡᱟᱦᱟᱸᱭ ᱦᱚᱲ ᱠᱚ ᱱᱚᱠᱨᱤ ᱪᱚᱠᱨᱤ, ᱥᱚᱨᱠᱟᱨᱤ ᱰᱚᱠᱴᱚᱨᱚᱜ ᱠᱟᱱᱟ ᱠᱚ, ᱤᱧᱡᱤᱱᱤᱭᱟᱨᱚᱜ ᱠᱟᱱᱟ ᱠᱚ, IASᱚᱜ ᱠᱟᱱᱟ ᱠᱚ, IPSᱚᱜ ᱠᱟᱱᱟ ᱠᱚ, ᱨᱮᱞᱣᱮ ᱨᱮᱠᱚ ᱪᱟᱞᱟᱜ ᱠᱟᱱᱟ, ᱵᱮᱝᱠ ᱨᱮᱠᱚ ᱪᱟᱞᱟᱜ ᱠᱟᱱᱟ, ᱟᱭᱢᱟ ᱜᱟᱱ ᱠᱟᱹᱢᱤ ᱦᱚᱨᱟ ᱴᱚᱴᱷᱟ ᱨᱮᱠᱚ ᱪᱟᱞᱟᱜ ᱠᱟᱱᱟ᱾ ᱟᱫᱚ ᱩᱱᱠᱩᱣᱟᱜ ᱵᱚᱱ ᱧᱮᱞᱟ, ᱪᱟᱥᱵᱟᱥ ᱫᱚ ᱞᱟᱛᱟᱨ ᱤᱫᱤᱜ ᱠᱟᱱᱟ᱾ ᱡᱟᱦᱟᱸᱭ ᱦᱚᱲ ᱠᱚ ᱠᱟᱹᱢᱤ ᱵᱟᱠᱚ ᱧᱟᱢᱮᱜᱼᱟ, ᱴᱷᱤᱠᱟᱹᱫᱟᱨ ᱠᱚᱨᱮ ᱠᱚ ᱠᱟᱹᱢᱤ ᱡᱚᱝ ᱠᱟᱱᱟ, ᱩᱱᱠᱩ ᱫᱚ ᱢᱚᱴᱟᱢᱩᱴᱤ ᱪᱟᱥ ᱨᱮᱦᱚᱸ ᱠᱚ ᱛᱟᱦᱮᱱ ᱠᱟᱱᱟ ᱟᱨ ᱠᱟᱹᱢᱤ ᱨᱮᱦᱚᱸ ᱠᱚ ᱛᱟᱦᱮᱱ ᱠᱟᱱᱟ᱾ ᱡᱟᱦᱟᱸᱭ ᱦᱚᱲ ᱠᱚ ᱮᱠᱟᱞ ᱜᱮ ᱱᱚᱠᱨᱤ ᱵᱟᱠᱚ ᱧᱟᱢ ᱭᱟ ᱵᱟᱠᱚ ᱧᱟᱢ ᱟᱠᱟᱫ ᱱᱤᱛᱚᱜ ᱦᱟᱹᱵᱤᱡ, ᱩᱱᱠᱩ ᱦᱚᱲ ᱫᱚ ᱪᱟᱥ ᱨᱮᱵᱚᱱ ᱧᱮᱞ ᱠᱚᱣᱟ ᱮᱠᱫᱚᱢ ᱟᱹᱰᱤ ᱪᱷᱩᱴᱟᱹᱣ ᱨᱮ ᱢᱮᱱᱟᱜ ᱠᱚᱣᱟ᱾ ᱟᱫᱚ ᱨᱮᱸᱜᱮᱡ ᱫᱚ ᱢᱮᱱᱮᱜᱼᱟ ᱵᱚᱱ ᱱᱟᱦᱟᱜ ᱩᱱᱤ ᱯᱟᱞᱮᱫ ᱡᱟᱦᱟᱸᱭ ᱦᱚᱲᱮ ᱪᱟᱥᱵᱟᱥ ᱵᱟᱭ ᱪᱟᱥᱵᱟᱥᱮᱜᱼᱟ, ᱩᱱᱤ ᱨᱮᱸᱜᱮᱡᱼᱟᱭ, ᱥᱮ ᱡᱟᱦᱟᱸᱭ ᱠᱟᱹᱢᱤ ᱠᱟᱱᱟᱭ ᱟᱨᱚ ᱪᱟᱥᱮᱜᱼᱟᱭ, ᱩᱱᱤ ᱨᱮᱸᱜᱮᱡᱼᱟᱭ, ᱥᱮ ᱡᱟᱦᱟᱸᱭ ᱪᱟᱥᱮᱜᱼᱟᱭ, ᱩᱱᱤ ᱨᱮᱸᱜᱮᱡᱼᱟᱭ᱾ ᱚᱠᱟ ᱠᱮᱴᱮᱜᱚᱨᱤ ᱨᱮᱦᱚᱸ ᱵᱟᱵᱚᱱ ᱦᱤᱡᱩᱜ ᱠᱟᱱᱟ, ᱨᱮᱸᱜᱮᱡ ᱠᱮᱴᱮᱜᱚᱨᱤ ᱨᱮᱢᱟ ᱵᱟᱵᱚᱱ, ᱪᱮᱫᱟᱜ ᱠᱤ ᱪᱟᱥ ᱢᱮᱱᱟᱜᱼᱟ, ᱢᱚᱛᱞᱚᱵ ᱡᱚᱢ ᱢᱮᱱᱟᱜᱼᱟ, ᱠᱟᱹᱢᱤ ᱜᱮᱭᱟᱢ, ᱡᱚᱢᱟᱢ᱾ ᱱᱤᱡᱮᱨ ᱱᱤᱡᱮᱨ ᱯᱚᱨᱤᱵᱟᱨ ᱞᱟᱹᱜᱤᱫ ᱟᱹᱰᱤ ᱪᱮᱦᱨᱟ ᱵᱚᱱ ᱠᱟᱹᱢᱤ ᱠᱟᱱᱟ᱾ ᱯᱩᱨᱟᱹ ᱵᱷᱟᱨᱚᱛ ᱫᱤᱥᱚᱢ ᱨᱮ ᱥᱟᱱᱛᱟᱞ ᱥᱚᱢᱟᱡᱽ ᱡᱩᱫᱤ ᱵᱚᱱ ᱧᱮᱞᱟ ᱥᱮ, ᱟᱵᱚ ᱫᱚ ᱚᱛ ᱦᱟᱥᱟ ᱛᱮᱫᱚ ᱵᱟᱵᱚᱱ ᱨᱮᱸᱜᱮᱡᱼᱟ, ᱪᱮ ᱪᱟᱥᱵᱟᱥ ᱛᱮᱫᱚ ᱵᱟᱵᱚᱱ ᱨᱮᱸᱜᱮᱡᱼᱟ, ᱪᱮ ᱱᱚᱠᱨᱤ ᱪᱟᱹᱠᱨᱤ ᱛᱮᱦᱚᱸ ᱵᱟᱵᱚᱱ ᱨᱮᱸᱜᱮᱡᱼᱟ᱾ ᱟᱵᱚ ᱵᱚᱱ ᱨᱮᱸᱜᱮᱡᱼᱟ ᱪᱮᱫ ᱛᱮ? ᱥᱟᱢᱟᱡᱤᱠ ᱡᱩᱢᱤᱫ ᱨᱮᱸᱜᱮᱡ᱾ ᱥᱟᱢᱟᱡᱤᱠ ᱡᱩᱢᱤᱫ ᱛᱟᱵᱚᱱ ᱵᱟᱹᱱᱩᱜ᱾ ᱵᱷᱟᱨᱚᱛ ᱫᱤᱥᱚᱢ ᱨᱮ ᱠᱮᱱᱫᱨᱤᱠᱚᱨᱚᱱ ᱟᱨ ᱵᱤᱠᱮᱱᱫᱨᱤᱠᱚᱨᱚᱱ, ᱢᱟᱱᱮ ᱵᱟᱨᱭᱟ ᱯᱨᱚᱠᱟᱨ ᱥᱤᱥᱴᱮᱢ ᱫᱚ ᱢᱤᱫᱴᱤᱡ ᱜᱮᱭᱟ, ᱞᱮᱠᱤᱱ ᱪᱟᱞᱟᱜ ᱠᱟᱱᱟ ᱵᱟᱨ ᱦᱚᱨ᱾ ᱠᱮᱱᱫᱨᱤᱠᱚᱨᱚᱱ ᱢᱚᱛᱞᱚᱵ ᱥᱮᱱᱴᱨᱟᱞ ᱜᱚᱵᱷᱚᱨᱱᱢᱮᱱᱴ ᱟᱜ ᱯᱚᱞᱤᱥᱤᱥ, ᱵᱤᱠᱮᱱᱫᱨᱤᱠᱚᱨᱚᱱ ᱥᱴᱮᱴ ᱜᱚᱵᱷᱚᱨᱱᱢᱮᱱᱴ ᱟᱜ ᱯᱚᱞᱤᱥᱤᱥ᱾ ᱵᱟᱱᱟᱨ ᱯᱚᱞᱤᱥᱤ ᱜᱮ ᱡᱟᱱᱛᱟ ᱞᱟᱹᱜᱤᱫ, ᱦᱚᱲ ᱞᱟᱹᱜᱤᱫ ᱠᱟᱱᱟ᱾ ᱡᱟᱦᱟᱸᱭ ᱵᱷᱟᱨᱚᱛ ᱫᱤᱥᱚᱢ ᱨᱤᱱ ᱦᱚᱲ ᱠᱟᱱᱟ ᱠᱚ, ᱩᱱᱠᱩ ᱞᱟᱹᱜᱤᱫ ᱜᱮ ᱠᱟᱱᱟ᱾ ᱟᱹᱰᱤ ᱦᱚᱲ ᱠᱚ ᱢᱮᱱᱟ ᱱᱟᱜᱚᱨᱤᱠ ᱥᱩᱢᱩᱝ ᱟᱜ ᱠᱟᱱᱟ᱾ ᱱᱟᱜᱚᱨᱤᱠ ᱥᱩᱢᱩᱝ ᱫᱚ ᱵᱟᱝ, ᱡᱟᱦᱟᱸᱭ ᱵᱷᱳᱴᱟᱨ ᱟᱭᱰᱤ ᱠᱟᱨᱰ ᱵᱟᱭ ᱵᱮᱱᱟᱣ ᱟᱠᱟᱫ, ᱩᱱᱤ ᱞᱟᱹᱜᱤᱫ ᱦᱚᱸ ᱚᱱᱟ ᱭᱳᱡᱚᱱᱟ ᱠᱟᱱᱟ᱾ ᱟᱹᱰᱤ ᱨᱟᱹᱥᱠᱟᱹ ᱠᱟᱛᱷᱟ᱾ ᱚᱱᱠᱟᱜᱮ ᱥᱴᱮᱴ ᱜᱚᱵᱷᱚᱨᱱᱢᱮᱱᱴ ᱦᱚᱸ ᱡᱟᱦᱟᱱᱟᱜ ᱜᱮ ᱨᱩᱞᱥ ᱮᱱᱰ ᱨᱮᱜᱩᱞᱮᱥᱚᱱ ᱮ ᱵᱮᱱᱟᱣᱟ ᱦᱚᱲ ᱞᱟᱹᱜᱤᱫ, ᱢᱮᱱᱠᱷᱟᱱ ᱚᱱᱟ ᱪᱷᱮᱛᱨᱚᱯᱷᱚᱞ ᱥᱮ ᱱᱤᱥᱪᱤᱛ ᱱᱤᱱᱟᱹᱜ ᱢᱟᱨᱟᱝ ᱮᱨᱤᱭᱟ ᱨᱮᱱ ᱦᱚᱲ ᱞᱟᱹᱜᱤᱫ ᱜᱮ, ᱯᱩᱨᱟᱹ ᱵᱷᱟᱨᱚᱛ ᱫᱤᱥᱚᱢ ᱦᱚᱲ ᱞᱟᱹᱜᱤᱫ ᱫᱚ ᱵᱟᱝ᱾ ᱥᱮᱱᱴᱨᱟᱞ ᱜᱚᱵᱷᱚᱨᱱᱢᱮᱱᱴ ᱫᱚ ᱯᱩᱨᱟᱹ ᱵᱷᱟᱨᱚᱛ ᱫᱤᱥᱚᱢ ᱦᱚᱲ ᱞᱟᱹᱜᱤᱫ ᱮ ᱵᱮᱱᱟᱣᱟ ᱠᱤ ᱱᱚᱣᱟ ᱫᱚ ᱡᱮᱛᱮ ᱦᱚᱲ ᱞᱟᱹᱜᱤᱫ᱾ ᱥᱴᱮᱴ ᱜᱚᱵᱷᱚᱨᱱᱢᱮᱱᱴ ᱫᱚ ᱵᱮᱱᱟᱣᱟ ᱱᱚᱣᱟ ᱫᱚ ᱱᱤᱱᱟᱹᱜ ᱢᱟᱨᱟᱝ ᱦᱩᱰᱤᱧᱟᱜ ᱠᱟᱱᱟ᱾ ᱟᱵᱚ ᱥᱚᱢᱟᱡᱽ ᱨᱮ ᱚᱱᱟ ᱥᱟᱢᱟᱡᱤᱠ ᱪᱮᱛᱱᱟ ᱪᱮ ᱚᱱᱠᱟᱱ ᱩᱭᱦᱟᱹᱨ ᱱᱤᱛᱚᱜ ᱦᱟᱹᱵᱤᱡ ᱵᱟᱝ ᱥᱟᱨᱥᱟᱜ ᱠᱟᱱᱟ᱾ ᱛᱟᱞᱟᱨᱮ ᱥᱟᱨᱥᱟᱣ ᱞᱮᱱᱟ ᱛᱟᱦᱮᱸᱫ, ᱠᱤᱪᱷᱩ ᱜᱟᱱ ᱟᱵᱚᱨᱮᱱ ᱥᱩᱥᱟᱹᱨᱤᱭᱟᱹ ᱠᱚ, ᱢᱟᱹᱡᱷᱤ ᱠᱚ, ᱯᱟᱨᱜᱟᱱᱟ ᱠᱚ ᱱᱚᱣᱟ ᱠᱚ ᱪᱷᱩᱴᱟᱹᱣ ᱜᱚᱫ ᱞᱮᱱᱟ, ᱟᱨᱚ ᱦᱤᱨᱤᱡ ᱯᱟᱹᱥᱤᱨ ᱜᱚᱫ ᱮᱱᱟ, ᱰᱷᱤᱸᱜᱚᱲ ᱯᱚᱥᱚᱲ ᱜᱚᱫ ᱮᱱᱟ᱾ ᱵᱷᱟᱨᱚᱛ ᱫᱤᱥᱚᱢ ᱨᱮ ᱥᱮᱱᱴᱨᱟᱞᱟᱭᱡᱮᱥᱚᱱ ᱥᱟᱱᱛᱟᱲ ᱠᱚᱣᱟᱜ ᱵᱟᱹᱱᱩᱜᱼᱟ᱾ ᱵᱷᱟᱨᱚᱛ ᱫᱤᱥᱚᱢ ᱨᱮ ᱥᱟᱱᱛᱟᱲ ᱠᱚᱣᱟᱜ ᱥᱮᱱᱴᱨᱟᱞᱟᱭᱡᱮᱥᱚᱱ ᱵᱟᱹᱱᱩᱜ ᱟᱹᱱᱤᱡ᱾ ᱥᱟᱱᱛᱟᱲ ᱥᱮᱱᱴᱨᱟᱞᱟᱭᱡᱮᱥᱚᱱ ᱢᱚᱛᱞᱚᱵ ᱫᱚ ᱢᱤᱫ ᱵᱤᱪᱟᱨ ᱫᱷᱟᱨᱟ ᱵᱷᱟᱨᱚᱛ ᱫᱤᱥᱚᱢ ᱠᱷᱚᱱ ᱡᱚᱱᱢᱚ ᱵᱟᱭ ᱡᱚᱱᱢᱚ ᱠᱟᱱᱟ᱾ ᱪᱮ ᱡᱮᱛᱮ ᱯᱟᱨᱜᱟᱱᱟ ᱠᱚᱴᱷᱮᱱ, ᱡᱮᱛᱮ ᱢᱟᱹᱡᱷᱤ ᱠᱚᱴᱷᱮᱱ ᱵᱟᱝ ᱥᱮᱴᱮᱨᱚᱜ ᱠᱟᱱᱟ᱾ ᱚᱱᱠᱟ ᱜᱮ ᱢᱟᱹᱡᱷᱤ ᱠᱚᱦᱚᱸ ᱚᱱᱠᱟᱱ ᱵᱟᱠᱚ ᱠᱟᱹᱢᱤᱭᱮᱫᱼᱟ ᱡᱟᱦᱟᱸ ᱫᱤᱥᱚᱢ ᱦᱟᱹᱵᱤᱡ ᱥᱮᱴᱮᱨᱚᱜ᱾ ᱪᱮᱫᱟᱜ ᱠᱤ ᱟᱠᱚ ᱦᱚᱸᱛᱚ ᱢᱤᱫᱴᱤᱡ ᱟᱹᱛᱩ ᱠᱚ ᱧᱟᱢ ᱟᱠᱟᱫᱟ, ᱟᱠᱚ ᱦᱚᱸ ᱢᱤᱫᱴᱤᱡ ᱟᱹᱛᱩ ᱠᱟᱱᱟ᱾ ᱠᱷᱟᱱ ᱡᱚᱵ ᱟᱵᱚ ᱪᱮᱛᱟᱱ ᱨᱮᱦᱚᱸ ᱵᱟᱭ ᱠᱟᱹᱢᱤᱭᱟ ᱟᱨ ᱞᱟᱛᱟᱨ ᱨᱮᱦᱚᱸ ᱵᱟᱭ ᱠᱟᱹᱢᱤᱭᱟ, ᱮᱱᱠᱷᱟᱱ ᱱᱚᱝᱠᱟ ᱜᱮ ᱛᱟᱦᱮᱱᱟ, ᱱᱚᱝᱠᱟ ᱜᱮ ᱪᱟᱞᱟᱣ ᱟᱠᱟ ᱛᱟᱦᱮᱱᱟ, ᱞᱟᱛᱟᱨ ᱦᱚᱸ ᱵᱟᱭ ᱪᱟᱞᱟᱜᱼᱟ, ᱪᱮᱛᱟᱱ ᱦᱚᱸ ᱵᱟᱭ ᱪᱟᱞᱟᱜᱼᱟ᱾ ᱠᱷᱟᱱ ᱟᱵᱚᱣᱟᱜ ᱫᱚ ᱱᱚᱝᱠᱟ ᱜᱮ ᱪᱟᱞᱟᱜᱼᱟ, ᱟᱯ ᱦᱚᱸ ᱵᱟᱝ, ᱰᱟᱣᱩᱱ ᱦᱚᱸ ᱵᱟᱝ᱾ ᱞᱮᱠᱤᱱ ᱱᱚᱝᱠᱟ ᱠᱟᱛᱮ ᱫᱚ ᱢᱚᱡᱟ ᱵᱟᱹᱱᱩᱜᱼᱟ, ᱫᱟᱲᱮ ᱵᱟᱭ ᱧᱮᱞᱚᱜᱼᱟ, ᱦᱚᱲ ᱵᱟᱵᱚᱱ ᱥᱚᱫᱚᱨ ᱫᱟᱲᱮ᱾ ᱛᱤᱱᱟᱹᱜ ᱥᱚᱝᱠᱷᱭᱟ ᱨᱮ ᱦᱚᱲ ᱢᱮᱱᱟᱜ ᱵᱚᱱᱟ, ᱛᱮᱦᱮᱧ ᱥᱟᱱᱛᱟᱲ ᱥᱚᱢᱟᱡᱽ ᱨᱮᱱ ᱡᱩᱫᱤ ᱵᱚᱱ ᱞᱮᱠᱷᱟ ᱠᱚᱣᱟ, ᱦᱚᱲ ᱵᱷᱚᱨᱥᱟ ᱜᱮ ᱢᱮᱱᱟᱜ ᱵᱚᱱᱟ᱾ ᱟᱵᱚᱣᱟᱜ ᱢᱤᱫᱴᱤᱡ ᱡᱚᱱᱜᱚᱱᱱᱟ ᱵᱟᱹᱱᱩᱜᱼᱟ, ᱟᱵᱚ ᱪᱤᱱᱦᱟᱹ ᱵᱟᱹᱱᱩᱜ᱾ ᱢᱤᱫᱴᱤᱡ ᱟᱹᱛᱩ ᱨᱮᱦᱚᱸ ᱠᱷᱟᱹᱞᱤ ᱪᱟᱸᱫᱟᱭᱮᱜᱼᱟ ᱵᱚᱱ ᱡᱟᱦᱟᱸ, ᱟᱥᱟᱢᱤᱭᱟᱜ ᱧᱩᱛᱩᱢ ᱪᱷᱟᱰᱟ ᱠᱟᱛᱮ ᱪᱮᱫ ᱰᱤᱴᱮᱞ ᱦᱚᱸ ᱟᱵᱚ ᱴᱷᱮᱱ ᱵᱟᱹᱱᱩᱜᱼᱟ᱾ ᱠᱷᱟᱱ ᱥᱟᱱᱛᱟᱲ ᱥᱚᱢᱟᱡᱽ ᱚᱠᱟᱨᱮ ᱢᱮᱱᱟᱜ? ᱚᱸᱰᱮ ᱢᱮᱱᱟᱜ ᱵᱚᱱᱟ ᱡᱟᱦᱟᱸ ᱨᱮ ᱦᱚᱲ ᱵᱟᱠᱚ ᱥᱮᱴᱮᱨ ᱫᱟᱲᱮᱭᱟᱜ ᱠᱟᱱᱟ᱾ ᱥᱟᱭᱮᱱᱴᱤᱥᱴ ᱦᱚᱸᱵᱚᱱ ᱵᱮᱱᱟᱜ ᱠᱟᱱᱟ, ᱟᱹᱰᱤ ᱢᱟᱱᱮ ᱰᱷᱮᱨ ᱠᱷᱚᱱ ᱰᱷᱮᱨ ᱠᱟᱱᱟ, ᱥᱟᱭᱮᱱᱴᱤᱥᱴ ᱫᱚ ᱟᱹᱰᱤ ᱢᱟᱨᱟᱝ ᱠᱟᱛᱷᱟ᱾ ᱨᱟᱥᱴᱨᱚᱯᱚᱛᱤ ᱵᱚᱱ ᱵᱮᱱᱟᱣᱮᱱᱟ, ᱯᱩᱨᱟᱹ ᱵᱷᱟᱨᱚᱛ ᱫᱤᱥᱚᱢ ᱨᱮ ᱩᱱᱟᱹᱜ ᱜᱟᱱ ᱟᱹᱫᱤᱵᱟᱹᱥᱤ ᱢᱮᱱᱟᱜ ᱠᱚᱣᱟ, ᱞᱮᱠᱤᱱ ᱩᱱᱠᱩ ᱛᱟᱞᱟ ᱠᱷᱚᱱ ᱥᱤᱨᱯ ᱥᱟᱱᱛᱷᱟᱞ ᱜᱮ ᱵᱮᱱᱟᱣ ᱮᱱᱟ᱾ ᱠᱟᱹᱦᱤ ᱱᱟ ᱠᱟᱹᱦᱤ ᱥᱟᱱᱛᱷᱟᱞ ᱥᱚᱢᱟᱡᱽ ᱫᱚ ᱵᱷᱟᱨᱚᱛ ᱫᱤᱥᱚᱢ ᱨᱮ ᱟᱹᱰᱤ ᱢᱟᱨᱟᱝ ᱵᱚᱦᱩᱞ ᱥᱚᱝᱠᱷᱟ, ᱵᱚᱦᱩ ᱥᱚᱝᱠᱷᱭᱟᱠ ᱠᱟᱱᱟ᱾ ᱱᱩᱠᱩ ᱞᱳᱠᱥᱚᱵᱷᱟ ᱠᱚ ᱯᱨᱚᱵᱷᱟᱵᱤᱛ ᱫᱟᱲᱮᱭᱟᱜᱼᱟ᱾ ᱱᱩᱠᱩ ᱯᱨᱚᱛᱮᱠᱴᱤ ᱵᱤᱫᱷᱟᱱ ᱥᱚᱵᱷᱟ ᱡᱟᱦᱟᱸ ᱱᱚᱣᱟ ᱯᱟᱥᱴᱟ ᱯᱟᱲᱟᱜ ᱠᱟᱱᱟ, ᱡᱷᱟᱲᱠᱷᱚᱸᱰ, ᱵᱟᱝᱜᱟᱞ, ᱩᱲᱤᱥᱥᱟ, ᱟᱥᱟᱢ, ᱱᱚᱣᱟ ᱠᱚ ᱯᱨᱚᱵᱷᱟᱵᱤᱛ ᱫᱟᱲᱮᱭᱟᱜᱼᱟ᱾ ᱠᱷᱟᱱ ᱥᱟᱱᱛᱟᱲ ᱥᱚᱢᱟᱡᱽ ᱫᱚ ᱟᱹᱰᱤ ᱥᱟᱸᱜᱮᱭᱟ ᱱᱚᱣᱟ ᱵᱷᱟᱨᱚᱛ ᱫᱤᱥᱚᱢ ᱨᱮ᱾ ᱩᱱᱠᱩ ᱡᱩᱫᱤ ᱠᱚ ᱪᱟᱦᱟᱣᱟ, ᱩᱱᱠᱩ ᱡᱩᱫᱤ ᱢᱤᱫ ᱟᱹᱭᱩᱨ ᱛᱮᱠᱚ ᱟᱹᱭᱩᱨᱚᱜᱼᱟ, ᱫᱤᱥᱚᱢ ᱠᱚ ᱥᱟᱥᱚᱱᱟ᱾ ᱱᱚᱣᱟ ᱚᱞ ᱫᱚᱦᱚ ᱠᱟᱜ ᱢᱮ, ᱡᱩᱫᱤ ᱢᱤᱫ ᱟᱹᱭᱩᱨ ᱛᱮᱠᱚ ᱟᱹᱭᱩᱨᱚᱜᱼᱟ, ᱫᱤᱥᱚᱢ ᱠᱚ ᱥᱟᱥᱚᱱᱟ᱾ ᱠᱚ ᱟᱹᱭᱩᱨ ᱠᱚᱣᱟᱭ ᱚᱠᱚᱭ? ᱢᱟᱹᱡᱷᱤ ᱟᱹᱭᱩᱨ ᱟᱥᱟᱱ ᱜᱮᱭᱟ ᱥᱮ ᱫᱤᱥᱚᱢ ᱦᱚᱲ ᱟᱹᱭᱩᱨ ᱟᱥᱟᱱ ᱜᱮᱭᱟ? ᱵᱟᱭ ᱟᱥᱟᱱᱟ ᱛᱟᱞᱟᱝ᱾ ᱚᱱᱟ ᱞᱟᱹᱜᱤᱫ ᱟᱢ ᱴᱷᱮᱱ ᱠᱟᱹᱣᱰᱤ ᱢᱩᱨᱟᱹᱭ ᱦᱚᱸ ᱦᱩᱭᱩᱜ ᱫᱚᱨᱠᱟᱨ, ᱵᱩᱫᱷᱤ ᱫᱤᱥᱟᱹ ᱦᱚᱸ ᱦᱩᱭᱩᱜ ᱫᱚᱨᱠᱟᱨ, ᱟᱢᱟᱜ ᱴᱤᱢ ᱦᱩᱭᱩᱜ ᱫᱚᱨᱠᱟᱨ᱾ ᱵᱟᱦᱩᱵᱚᱞ, ᱫᱚᱞ ᱵᱚᱞ, ᱟᱨᱛᱷᱤᱠ ᱵᱚᱞ, ᱪᱷᱚᱞ ᱵᱚᱞ, ᱦᱚᱲ ᱠᱚ ᱞᱟᱹᱭᱟ ᱱᱚᱣᱟ ᱠᱚ ᱦᱩᱭᱩᱜ ᱠᱷᱟᱱ ᱦᱚᱲ ᱠᱚ ᱢᱟᱱᱟᱣ ᱵᱟᱛᱟᱣ ᱢᱮ᱾ ᱞᱮᱠᱤᱱ ᱥᱟᱱᱛᱟᱲ ᱥᱚᱢᱟᱡᱽ ᱫᱚ ᱱᱚᱣᱟ ᱵᱟᱦᱩᱵᱚᱞ ᱪᱮ ᱪᱷᱚᱞ ᱵᱚᱞ ᱪᱮ ᱫᱚᱞ ᱵᱚᱞ ᱛᱮ ᱵᱟᱢ ᱟᱹᱪᱩᱨ ᱫᱟᱲᱮᱭᱟᱜᱼᱟ᱾ ᱤᱱᱰᱤᱵᱷᱤᱡᱩᱣᱟᱞᱤ ᱟᱹᱛᱩ ᱟᱹᱛᱩᱣᱟᱜ ᱟᱡᱟᱜ ᱨᱩᱞᱥ ᱮᱱᱰ ᱨᱮᱜᱩᱞᱮᱥᱚᱱ ᱢᱮᱱᱟᱜᱼᱟ, ᱛᱚᱨᱚᱯᱟᱜ ᱟᱡᱟᱜ ᱨᱩᱞᱥ ᱮᱱᱰ ᱨᱮᱜᱩᱞᱮᱥᱚᱱ ᱢᱮᱱᱟᱜᱼᱟ, ᱫᱤᱥᱚᱢᱟᱜ ᱫᱮᱥᱟᱜ ᱟᱡᱟᱜ ᱨᱩᱞᱥ ᱮᱱᱰ ᱨᱮᱜᱩᱞᱮᱥᱚᱱ ᱢᱮᱱᱟᱜᱼᱟ᱾ ᱟᱱᱟᱴ ᱦᱩᱭᱩᱜ ᱠᱷᱟᱱ ᱠᱚ ᱡᱩᱢᱤᱫᱚᱜᱼᱟ, ᱵᱟᱠᱷᱟᱱ ᱫᱚᱠᱚ ᱡᱟᱹᱯᱤᱫ ᱛᱷᱤᱨ ᱠᱟᱜᱼᱟ ᱥᱟᱱᱛᱟᱲ ᱥᱚᱢᱟᱡᱽ ᱨᱮᱱ᱾ ᱱᱚᱣᱟ ᱢᱤᱫᱴᱤᱡ ᱥᱟᱹᱨᱤ ᱠᱟᱛᱷᱟ ᱠᱟᱱᱟ᱾ ᱡᱷᱟᱲᱠᱷᱚᱸᱰ ᱫᱤᱥᱚᱢ ᱨᱮ ᱡᱚᱠᱷᱚᱱ ᱨᱟᱹᱜᱷᱩᱣᱟᱨ ᱥᱚᱨᱠᱟᱨᱟᱜ, ᱵᱤᱡᱮᱯᱤᱭᱟᱜ ᱥᱟᱥᱚᱱ ᱪᱟᱞᱟᱜ ᱠᱟᱱᱟ ᱟᱨ ᱨᱟᱹᱜᱷᱩᱣᱟᱨ ᱥᱚᱨᱠᱟᱨ ᱟᱭᱢᱟ ᱜᱚᱴᱟ ᱵᱟᱹᱲᱤᱡ ᱵᱟᱹᱲᱤᱡᱟᱜ ᱪᱮ ᱚᱱᱠᱟᱱᱟᱜ ᱡᱟᱦᱟᱸ ᱵᱟᱝ ᱞᱟᱹᱠᱛᱤᱜ ᱠᱟᱱᱟ ᱭᱟ ᱦᱚᱲ ᱵᱟᱭ ᱵᱩᱡᱷᱟᱹᱣ ᱫᱟᱲᱮᱭᱟᱜ ᱠᱟᱱᱟ, ᱱᱚᱣᱟ ᱫᱚ ᱞᱟᱹᱠᱛᱤᱜ ᱠᱟᱱᱟ, ᱟᱯᱮ ᱞᱟᱹᱜᱤᱫ ᱠᱟᱱ ᱜᱮᱭᱟ, ᱱᱚᱝᱠᱟᱱᱟᱜ ᱱᱤᱭᱚᱢ ᱠᱚ ᱠᱟᱹᱱᱩᱱ ᱠᱚ ᱟᱹᱜᱩ ᱠᱮᱜᱼᱟ᱾ ᱱᱚᱝᱠᱟ ᱡᱷᱟᱲᱠᱷᱚᱸᱰ ᱨᱮ ᱵᱤᱨᱳᱫᱷ ᱦᱩᱭᱱᱟ, ᱱᱚᱝᱠᱟ ᱢᱟᱹᱡᱷᱤ ᱯᱟᱨᱜᱟᱱᱟ ᱠᱚ ᱮᱠᱴᱤᱵᱷ ᱮᱱᱟ᱾ ᱫᱚ ᱢᱮᱱᱮ ᱱᱤᱛᱚᱜ ᱜᱮ ᱯᱟᱞᱮ ᱥᱟᱥᱚᱱ ᱫᱚ ᱯᱚᱨᱤᱵᱚᱨᱛᱚᱱ ᱦᱩᱭ ᱜᱚᱫᱚᱜ ᱠᱟᱱᱟ᱾ ᱥᱟᱥᱚᱱ ᱯᱚᱨᱤᱵᱚᱨᱛᱚᱱ ᱮᱱᱟ, ᱢᱮᱱᱠᱷᱟᱱ ᱤᱱᱟᱹ ᱯᱚᱨᱮ ᱢᱟ ᱡᱟᱹᱯᱤᱫ ᱮᱱᱟ᱾ ᱩᱲᱤᱥᱥᱟ ᱨᱮ, ᱵᱟᱝᱜᱟᱞ ᱨᱮ, ᱡᱮᱛᱮ ᱡᱟᱭᱜᱟ ᱨᱮᱜᱮ ᱚᱱᱠᱟ ᱜᱮ ᱦᱩᱭᱩᱜ ᱠᱟᱱᱟ᱾ ᱤᱧ ᱫᱚ ᱵᱟᱹᱧ ᱢᱮᱱᱟ ᱠᱤ ᱥᱟᱱᱛᱟᱲ ᱡᱟᱦᱟᱸ ᱡᱷᱟᱲᱠᱷᱚᱸᱰ ᱨᱮᱜᱮ ᱡᱟᱹᱥᱛᱤ ᱢᱮᱱᱟᱜ ᱠᱚᱣᱟ, ᱵᱟᱹᱠᱤ ᱡᱟᱭᱜᱟ ᱨᱮᱦᱚᱸ ᱚᱱᱟ ᱜᱮ ᱢᱮᱱᱟᱜᱼᱟ᱾ ᱡᱚᱠᱷᱚᱱ ᱜᱮ ᱩᱱᱠᱩ ᱠᱚ ᱦᱟᱨᱠᱮᱛ ᱠᱚ ᱪᱚᱞᱚᱛ ᱠᱚᱣᱟ, ᱮᱱᱠᱷᱟᱱ ᱠᱚ ᱪᱮᱸᱜᱷᱟᱜᱼᱟ, ᱵᱮᱨᱮᱫᱚᱜᱼᱟ ᱠᱚ, ᱮᱵᱷᱮᱱᱚᱜᱼᱟ ᱠᱚ᱾ ᱞᱮᱠᱤᱱ ᱡᱚᱠᱷᱚᱱ ᱜᱮ ᱩᱱᱠᱩ ᱪᱮᱫ ᱦᱚᱸ ᱵᱟᱠᱚ ᱢᱮᱛᱟ ᱠᱚᱣᱟ, ᱵᱷᱤᱛᱤᱨ ᱵᱷᱤᱛᱤᱨ ᱛᱮ ᱡᱟᱦᱟᱱᱟᱜ ᱠᱚ ᱠᱟᱹᱢᱤᱭᱟ, ᱮᱱᱠᱷᱟᱱ ᱜᱚᱲᱚ ᱦᱚᱸ ᱵᱟᱭ ᱥᱟᱱᱟᱢᱟ᱾ ᱡᱟᱦᱟᱸ ᱞᱮᱠᱟ ᱱᱤᱛᱚᱜ ᱪᱷᱚᱛᱛᱤᱥᱜᱚᱲ ᱟᱵᱚ ᱜᱚᱲᱚ ᱫᱚᱨᱠᱟᱨᱚᱜ ᱠᱟᱱᱟ, ᱡᱷᱟᱲᱠᱷᱚᱸᱰ ᱨᱮ ᱵᱟᱵᱟᱞ ᱦᱩᱭᱩᱜ ᱫᱚᱨᱠᱟᱨᱚᱜ ᱠᱟᱱᱟ कि इसको अविलंब रद्द करें, क्योंकि सेंट्रल गवर्नमेंट ᱡᱩᱫᱤ ᱰᱷᱤᱞᱟᱹᱣᱮᱜᱼᱟ, ᱟᱵᱚ ᱡᱷᱟᱲᱠᱷᱚᱸᱰ ᱨᱮ ᱡᱟᱦᱟᱸ ᱜᱮ ᱧᱮᱞ ᱯᱮ, ᱥᱟᱱᱛᱟᱲ ᱞᱳᱠᱥᱚᱵᱷᱟ ᱨᱮᱱ ᱡᱟᱦᱟᱸ ᱛᱤᱱᱟᱹᱜ ᱥᱚᱫᱚᱥᱥᱚ, ᱱᱩᱠᱩ ᱴᱷᱮᱱ ᱦᱚᱸ ᱟᱵᱚᱣᱟᱜ ᱯᱟᱠᱟᱲ ᱵᱟᱹᱱᱩᱜᱼᱟ, ᱢᱚᱡᱽᱵᱩᱛ ᱯᱟᱠᱟᱲ ᱵᱟᱹᱱᱩᱜᱼᱟ᱾ ᱮᱱᱠᱷᱟᱱ ᱦᱚᱲ ᱪᱤᱠᱟᱹ ᱛᱮᱵᱚᱱ ᱡᱩᱢᱤᱫ? ᱮᱱᱠᱷᱟᱱ ᱥᱟᱱᱛᱟᱲ ᱥᱚᱢᱟᱡᱽ ᱛᱮᱦᱮᱧ ᱚᱱᱠᱟᱱ ᱡᱟᱭᱜᱟ ᱨᱮᱠᱚ ᱥᱮᱴᱮᱨ ᱟᱠᱟᱱᱟ, ᱡᱟᱦᱟᱸ ᱨᱮ ᱮᱴᱟᱜ ᱥᱚᱢᱟᱡᱽ ᱦᱚᱲ ᱵᱟᱠᱚ ᱪᱷᱟᱲᱟᱣᱟ᱾ ᱢᱮᱱᱠᱷᱟᱱ ᱥᱟᱱᱛᱟᱲ ᱥᱚᱢᱟᱡᱽ ᱚᱱᱠᱟᱱ ᱞᱟᱛᱟᱨ ᱡᱟᱭᱜᱟ ᱨᱮᱦᱚᱸ ᱢᱮᱱᱟᱜ ᱠᱚᱣᱟ, ᱡᱟᱦᱟᱸ ᱠᱷᱚᱱ ᱦᱚᱲ ᱚᱨ ᱨᱟᱠᱟᱵ ᱦᱚᱸ ᱢᱩᱥᱠᱤᱞ ᱜᱮᱭᱟ᱾ ᱵᱟᱱᱟᱨ ᱯᱚᱨᱤᱥᱛᱷᱤᱛᱤ ᱨᱮ ᱱᱚᱝᱠᱟ ᱜᱮ ᱢᱮᱱᱟᱜ ᱵᱚᱱᱟ, ᱱᱚᱝᱠᱟ ᱜᱮ ᱢᱮᱱᱟᱜ ᱵᱚᱱᱟ᱾ ᱱᱚᱜᱼᱚᱭ ᱧᱮᱞ ᱯᱮ, ᱢᱤᱫ ᱵᱟᱨᱟᱵᱟᱨᱤ ᱜᱮ᱾ ᱨᱮᱸᱜᱮᱡ ᱦᱚᱸ ᱟᱵᱚ ᱡᱟᱹᱥᱛᱤ, ᱠᱤᱥᱟᱹᱬ ᱦᱚᱸ ᱟᱵᱚ ᱡᱟᱹᱥᱛᱤ᱾ ᱨᱮᱸᱜᱮᱡ ᱠᱤᱥᱟᱹᱬ ᱦᱩᱭ ᱠᱟᱛᱮ ᱨᱮᱦᱚᱸ ᱢᱤᱫᱴᱤᱡ ᱥᱟᱢᱟᱡᱤᱠ ᱮᱠᱛᱟ ᱟᱨ ᱢᱤᱫᱴᱤᱡ ᱥᱟᱢᱟᱡᱤᱠ ᱡᱩᱢᱤᱫ, ᱪᱮᱫᱟᱜ ᱠᱤ ᱵᱟᱯᱞᱟ ᱨᱮᱸᱜᱮᱡᱟᱜ ᱦᱚᱸ ᱤᱱᱠᱟᱹ ᱜᱮ ᱦᱩᱭᱩᱜᱼᱟ, ᱦᱩᱭ ᱫᱟᱲᱮᱭᱟᱜᱼᱟ ᱯᱟᱹᱴᱤ ᱥᱟᱹᱴᱤ ᱡᱟᱹᱥᱛᱤ ᱮᱢᱟ, ᱢᱮᱱᱠᱷᱟᱱ ᱥᱟᱢᱟᱡᱤᱠ ᱵᱟᱯᱞᱟ ᱢᱟ ᱤᱱᱠᱟᱹ ᱜᱮ ᱦᱩᱭᱩᱜᱼᱟ᱾ ᱤᱱᱟᱹᱜ ᱴᱩᱠᱩᱡ ᱜᱮ ᱦᱟᱺᱰᱤ ᱫᱚᱨᱠᱟᱨ ᱨᱮᱸᱜᱮᱡᱟᱜ ᱦᱚᱸ, ᱤᱱᱟᱹᱜ ᱴᱩᱠᱩᱡ ᱜᱮ ᱠᱤᱥᱟᱹᱬ᱾ ᱥᱚᱢᱟᱡᱽ ᱨᱮᱢᱟ ᱠᱳᱱᱳ ᱵᱷᱮᱫᱽᱵᱷᱟᱣ ᱵᱟᱹᱱᱩᱜ᱾ ᱟᱫᱚ ᱤᱧᱟᱹᱜ ᱢᱮᱱ ᱫᱚ ᱱᱤᱭᱟᱹ ᱜᱮ ᱠᱟᱱᱟ ᱠᱤ ᱟᱵᱚ ᱥᱚᱢᱟᱡᱽ ᱚᱨ ᱨᱟᱠᱟᱵ ᱛᱮ ᱦᱩᱭᱩᱜᱼᱟ, ᱥᱟᱢᱴᱟᱣ ᱠᱟᱛᱮ ᱨᱟᱠᱟᱵ ᱛᱮ ᱦᱩᱭᱩᱜᱼᱟ᱾ ᱡᱩᱜᱽ ᱵᱚᱫᱚᱞᱚᱜ ᱠᱟᱱᱟ, ᱥᱚᱥᱱᱚᱜ ᱡᱩᱜᱽ ᱠᱟᱱᱟ᱾ ᱱᱚᱣᱟ ᱡᱩᱜᱽ ᱨᱮ ᱡᱩᱫᱤ ᱟᱵᱚ ᱵᱟᱵᱚᱱ ᱡᱩᱢᱤᱫᱚᱜᱼᱟ, ᱢᱩᱥᱠᱤᱞ ᱜᱮᱭᱟ᱾ ᱚᱱᱟᱛᱮᱧ ᱵᱟᱨ ᱵᱟᱨᱤᱧ ᱢᱮᱱᱟ, ᱠᱚᱢ ᱥᱮ ᱠᱚᱢ ᱯᱮ ᱫᱷᱟᱣ ᱫᱩᱯᱲᱩᱵ ᱦᱩᱭᱩᱜ ᱢᱟ, ᱟᱹᱛᱩ ᱫᱩᱯᱲᱩᱵ ᱦᱩᱭᱩᱜ ᱢᱟ, ᱚᱱᱟ ᱨᱮᱱᱟᱜ ᱨᱤᱯᱳᱨᱴ ᱛᱚᱨᱚᱯ ᱯᱟᱨᱜᱟᱱᱟ ᱴᱷᱮᱱ ᱪᱟᱞᱟᱜ ᱢᱟ᱾ ᱚᱱᱟ ᱨᱤᱯᱳᱨᱴ ᱫᱤᱥᱚᱢ ᱯᱟᱨᱜᱟᱱᱟ, ᱫᱮᱥ ᱯᱟᱨᱜᱟᱱᱟ ᱴᱷᱮᱱ ᱪᱟᱞᱟᱜᱼᱟ᱾ ᱟᱪᱪᱷᱟ, ᱱᱚᱣᱟ ᱠᱚᱱᱥᱮᱯᱴ ᱱᱟᱦᱟᱜ ᱟᱹᱰᱤ ᱦᱚᱲ ᱠᱚ ᱵᱩᱡᱷᱟᱹᱣ ᱫᱟᱲᱮᱭᱟᱜᱼᱟ᱾ ᱟᱹᱛᱩ, ᱛᱚᱨᱚᱯ, ᱯᱤᱲ, ᱛᱚᱞᱞᱟᱴ, ᱢᱩᱞᱩᱠ, ᱟᱹᱰᱤ ᱜᱟᱱ ᱡᱤᱱᱤᱥ ᱢᱮᱱᱟᱜᱼᱟ᱾ ᱢᱤᱫ ᱫᱤᱱ ᱱᱚᱣᱟ ᱥᱯᱮᱥᱟᱞ ᱵᱷᱤᱰᱤᱭᱳ ᱚᱱᱟ ᱞᱟᱹᱜᱤᱫ ᱵᱚᱱ ᱵᱮᱱᱟᱣᱟ ᱟᱯᱮ ᱠᱚ ᱞᱟᱹᱜᱤᱫ ᱛᱮ᱾ ᱠᱤ ᱟᱹᱛᱩ ᱫᱚ ᱚᱠᱟ? ᱢᱟᱲᱟᱝ ᱮᱠ ᱮᱠ ᱴᱷᱚ ᱵᱷᱤᱰᱤᱭᱳᱧ ᱵᱮᱱᱟᱣ ᱠᱮᱭᱟ᱾ ᱴᱚᱞᱟ ᱫᱚ ᱪᱮᱫ ᱠᱟᱱᱟ? ᱟᱹᱛᱩ ᱫᱚ ᱪᱮᱫ ᱠᱟᱱᱟ? ᱟᱹᱛᱩ ᱫᱚ ᱪᱮᱫᱟᱜ ᱛᱚᱨᱚᱯ ᱪᱮ ᱯᱤᱲ ᱫᱚ ᱟᱞᱟᱜᱽ ᱜᱮᱭᱟ ᱥᱮ ᱢᱤᱫ ᱜᱮᱭᱟ? ᱦᱟᱯ, ᱛᱚᱞᱞᱟᱴ, ᱢᱩᱞᱩᱠ, ᱱᱚᱣᱟ ᱫᱚ ᱟᱞᱟᱜᱽ ᱜᱮᱭᱟ ᱥᱮ ᱢᱤᱫ ᱜᱮᱭᱟ? ᱫᱤᱥᱚᱢ ᱪᱮ ᱫᱮᱥ ᱟᱞᱟᱜᱽ ᱜᱮᱭᱟ ᱥᱮ ᱢᱤᱫ ᱜᱮᱭᱟ? ᱫᱤᱥᱚᱢ ᱫᱚ ᱢᱟᱨᱟᱝᱟ ᱪᱮ ᱫᱮᱥ ᱢᱟᱨᱟᱝᱟ? ᱫᱮᱥ ᱯᱟᱨᱜᱟᱱᱟᱭ ᱢᱟᱨᱟᱝᱟ ᱪᱮ ᱫᱤᱥᱚᱢ ᱯᱟᱨᱜᱟᱱᱟᱭ ᱢᱟᱨᱟᱝᱟ? ᱟᱹᱰᱤ ᱦᱚᱲ ᱱᱚᱣᱟ ᱠᱚᱱᱥᱮᱯᱴ ᱥᱟᱱᱛᱟᱲ ᱥᱚᱢᱟᱡᱽ ᱨᱮ ᱵᱟᱠᱚ ᱵᱟᱰᱟᱭᱟ᱾ ᱥᱟᱹᱨᱤ ᱠᱟᱛᱷᱟ ᱠᱟᱱ ᱜᱮᱭᱟ, ᱪᱮᱫᱟᱜ ᱜᱮ ᱚᱠᱚᱭ ᱞᱟᱹᱭ ᱦᱚᱸ ᱞᱟᱹᱞᱟᱹᱭ ᱦᱚᱲ ᱵᱟᱹᱱᱩᱜ ᱠᱚᱣᱟ ᱛᱚ, ᱟᱵᱚ ᱚᱠᱚᱭ ᱞᱟᱹᱭ ᱟᱵᱚᱱᱟ? ᱮᱱᱠᱷᱟᱱ ᱟᱵᱚ ᱥᱚᱢᱟᱡᱽ ᱨᱮ ᱚᱱᱟ ᱞᱟᱹᱞᱟᱹᱭ ᱦᱚᱲ ᱵᱟᱹᱱᱩᱜ ᱠᱚᱣᱟ᱾ ᱮᱱᱠᱷᱟᱱ ᱤᱭᱩᱴᱤᱭᱩᱵ ᱨᱮ ᱤᱧ ᱯᱷᱨᱤ ᱛᱤᱧ ᱞᱟᱹᱭᱮᱫᱼᱟ ᱛᱟᱵᱚᱱ᱾ ᱪᱮᱫᱚᱜ ᱟᱯᱮ, ᱨᱤᱯᱞᱟᱭ ᱯᱮ, ᱠᱚᱢᱮᱱᱴ ᱯᱮ, ᱤᱧ ᱦᱚᱧ ᱠᱩᱥᱤᱭᱟᱜᱼᱟ᱾ ᱟᱯᱮ ᱡᱩᱫᱤ ᱠᱚᱢᱮᱱᱴ ᱵᱟᱯᱮ ᱠᱚᱢᱮᱱᱴᱟ, ᱨᱤᱯᱞᱟᱭ ᱵᱟᱯᱮ ᱨᱤᱯᱞᱟᱭᱟ, more question, more learning, low question, low learning, no question, no learning. ᱚᱱᱠᱟ ᱠᱚ ᱞᱟᱹᱭ ᱟᱞᱮᱭᱟ ᱴᱨᱮᱱᱤᱝ ᱠᱚᱨᱮ, ᱟᱞᱮ ᱠᱚ ᱞᱟᱹᱭ ᱟᱞᱮᱭᱟ᱾ ᱛᱚ ᱚᱱᱟ ᱠᱷᱟᱹᱛᱤᱨ ᱛᱮ ᱥᱟᱱᱛᱟᱲ ᱥᱚᱢᱟᱡᱽ ᱛᱮᱦᱮᱧ ᱚᱱᱠᱟᱱ ᱡᱟᱭᱜᱟ ᱨᱮ ᱢᱮᱱᱟᱜᱼᱟ, ᱡᱟᱦᱟᱸ ᱡᱟᱭᱜᱟ ᱨᱮ ᱦᱚᱲ ᱵᱟᱠᱚ ᱥᱮᱴᱮᱨ ᱫᱟᱲᱮᱭᱟᱜᱼᱟ᱾ ᱞᱮᱠᱤᱱ ᱚᱱᱠᱟᱱ ᱡᱟᱭᱜᱟ ᱨᱮᱦᱚᱸ ᱢᱮᱱᱟᱜᱼᱟ, ᱡᱟᱦᱟᱸ ᱨᱮ ᱦᱚᱲ ᱥᱮᱴᱮᱨ ᱦᱚᱸ ᱵᱟᱠᱚ ᱫᱟᱲᱮᱭᱟᱜᱼᱟ᱾ ᱢᱟᱱᱮ ᱨᱮᱸᱜᱮᱡ ᱠᱷᱟᱱ ᱨᱮᱸᱜᱮᱡ, ᱫᱚᱢᱮ ᱨᱮᱸᱜᱮᱡ ᱥᱟᱱᱛᱟᱲ ᱥᱚᱢᱟᱡᱽ ᱨᱮ, ᱠᱤᱥᱟᱹᱬ ᱠᱷᱟᱱ ᱫᱚᱢᱮ ᱠᱤᱥᱟᱹᱬ ᱥᱟᱱᱛᱟᱲ ᱥᱚᱢᱟᱡᱽ ᱨᱮ, ᱰᱤᱵᱷᱟᱭᱤᱰᱚᱜ ᱠᱟᱱᱟ ᱥᱳᱥᱟᱭᱴᱤ ᱛᱟᱵᱚᱱ᱾ ᱦᱟᱯᱮᱧ ᱚᱨ ᱨᱟᱠᱟᱵ, ᱥᱩᱛᱩᱜ ᱛᱟᱨᱟᱭᱮᱧ, ᱥᱟᱶᱛᱮᱧ ᱪᱟᱞᱟᱜ, ᱜᱚᱲᱚᱭ, ᱱᱚᱣᱟ ᱡᱤᱱᱤᱥ ᱠᱚ ᱪᱟᱵᱟᱜ ᱠᱟᱱᱟ ᱥᱟᱱᱛᱟᱲ ᱥᱚᱢᱟᱡᱽ ᱨᱮ᱾ ᱠᱟᱹᱢᱤ ᱠᱷᱟᱱ ᱯᱮ ᱠᱟᱹᱢᱤ ᱯᱮ, ᱯᱚᱭᱥᱟᱧ ᱮᱢᱟ ᱯᱮ᱾ ᱵᱟᱝ, ᱥᱮᱫᱟᱭ ᱫᱚ ᱟᱵᱚᱨᱮᱱ, ᱫᱮ ᱤᱧᱟᱹᱜ ᱯᱮ ᱫᱤᱱ ᱜᱮᱵᱚᱱ ᱠᱟᱹᱢᱤ ᱜᱚᱫ ᱠᱟᱜᱼᱟ, ᱩᱱᱤ ᱢᱮᱱᱟ ᱟᱞᱮᱭᱟᱜ ᱵᱟᱨ ᱫᱤᱱ ᱵᱚᱱ ᱠᱟᱹᱢᱤ ᱜᱚᱫ ᱠᱟᱜᱼᱟ, ᱤᱧᱟᱹᱜ ᱢᱤᱫ ᱫᱤᱱ ᱵᱚᱱ ᱠᱟᱹᱢᱤ ᱜᱚᱫ ᱠᱟᱜᱼᱟ, ᱫᱮᱞᱟ ᱵᱚᱱ ᱠᱟᱹᱢᱤᱭᱟ᱾ ᱴᱟᱠᱟ ᱨᱮᱱᱟᱜ ᱫᱚ ᱡᱟᱹᱨᱩᱲ ᱵᱟᱝ ᱛᱟᱦᱮᱸ ᱠᱟᱱᱟ᱾ ᱱᱤᱛᱚᱜ ᱴᱟᱠᱟ ᱨᱮᱱᱟᱝ ᱚᱵᱷᱟᱵᱽ ᱦᱚᱸ ᱪᱟᱞᱟᱜ ᱠᱟᱱᱟ᱾ ᱚᱵᱷᱟᱵᱽ ᱠᱷᱟᱹᱛᱤᱨ ᱛᱮ ᱟᱡ ᱮᱠᱞᱟ ᱜᱮ ᱠᱟᱹᱢᱤ ᱠᱟᱱᱟᱭ ᱟᱨ ᱦᱚᱲ ᱫᱚ 10 ᱫᱤᱱᱮ ᱠᱟᱹᱢᱤᱭᱟᱠᱚ ᱠᱟᱱᱟ᱾ ᱴᱟᱠᱟ ᱨᱮᱱᱟᱜ ᱚᱵᱷᱟᱵᱽ ᱠᱟᱱᱟ᱾ ᱥᱟᱱᱛᱟᱲ ᱥᱚᱢᱟᱡᱽ ᱟᱹᱰᱤ ᱰᱟᱢᱟᱰᱳᱞ ᱨᱮ ᱢᱮᱱᱟᱜᱼᱟ᱾ ᱪᱮᱛᱟᱱ ᱠᱷᱚᱱ ᱫᱚ ᱵᱟᱭ ᱧᱮᱞᱚᱜᱼᱟ᱾ ᱡᱩᱫᱤ ᱥᱚᱢᱟᱡᱽ ᱵᱷᱤᱛᱤᱨ ᱵᱚᱱ ᱵᱚᱞᱚᱱᱟ, ᱱᱤᱛᱚᱜ ᱦᱚᱸ ᱥᱚᱢᱟᱡᱽ ᱦᱤᱨᱤᱡ ᱯᱟᱹᱥᱤᱨ ᱜᱮ ᱢᱮᱱᱟᱜᱼᱟ᱾ ᱥᱮᱫᱟᱭ ᱫᱚ ᱨᱟᱺᱰᱤ ᱠᱚ ᱪᱮ ᱚᱱᱠᱟᱱ ᱰᱟᱺᱜᱩᱣᱟᱹ ᱠᱩᱲᱤ ᱠᱚᱲᱟ ᱠᱚ ᱡᱟᱦᱟᱸᱭ ᱜᱮ ᱦᱟᱲᱟᱢ ᱠᱚ ᱚᱲᱟᱜ ᱫᱩᱣᱟᱹᱨ ᱠᱚ ᱛᱟᱦᱮᱱᱟ, ᱮᱠᱞᱟ ᱜᱮᱠᱚ ᱛᱟᱦᱮᱱᱟ᱾ ᱚᱲᱟᱜ ᱫᱩᱣᱟᱹᱨ ᱠᱚ ᱨᱟᱹᱯᱩᱫᱚᱜ ᱠᱷᱟᱱ ᱪᱷᱚᱞᱟ ᱪᱟᱠᱷᱱᱟ ᱟᱨ ᱵᱟᱝ ᱢᱤᱫ ᱴᱩᱠᱩᱡ ᱦᱟᱺᱰᱤ ᱠᱷᱟᱱ ᱜᱮ ᱩᱱᱠᱩ ᱚᱲᱟᱜ ᱫᱩᱣᱟᱹᱨ ᱠᱚ ᱵᱮᱱᱟᱣ ᱠᱟᱜᱼᱟ᱾ ᱱᱤᱛᱚᱜ ᱚᱱᱠᱟ ᱵᱟᱝ ᱧᱮᱞᱚᱜ ᱠᱟᱱᱟ, ᱟᱹᱰᱤ ᱠᱚᱢ᱾ ᱜᱚᱲᱚ ᱜᱚᱯᱚᱲᱚ ᱨᱮᱱᱟᱜ ᱡᱟᱦᱟᱸ ᱫᱤᱱ ᱠᱟᱱᱟ, ᱚᱱᱟ ᱪᱟᱵᱟ ᱤᱫᱤᱜ ᱠᱟᱱᱟ, ᱥᱟᱹᱜᱟᱹᱭ ᱪᱟᱵᱟᱜ ᱠᱟᱱᱟ᱾ ᱥᱟᱹᱜᱟᱹᱭ ᱪᱟᱵᱟᱜᱼᱟ ᱥᱮ ᱵᱚᱭᱦᱟ, ᱱᱚᱣᱟ ᱫᱤᱥᱚᱢ ᱨᱮᱢ ᱮᱠᱞᱟᱜᱼᱟ, ᱮᱠᱞᱟ ᱜᱮᱢ ᱛᱟᱦᱮᱱᱟ᱾ ᱛᱚ ᱚᱱᱟ ᱠᱷᱟᱹᱛᱤᱨ ᱛᱮ ᱤᱧᱟᱹᱜ ᱫᱚ ᱟᱥᱟ ᱢᱮᱱᱟᱜᱼᱟ, ᱜᱚᱲᱚ ᱜᱚᱯᱚᱲᱚ ᱛᱟᱦᱮᱱ, ᱥᱟᱹᱜᱟᱹᱭ ᱥᱚᱢᱯᱚᱨᱠ ᱛᱟᱦᱮᱱ ᱢᱟ᱾ ᱟᱵᱚ ᱱᱚᱣᱟ ᱡᱩᱜᱽ ᱨᱮᱜᱮ ᱵᱚᱱ ᱨᱟᱠᱟᱵ ᱫᱟᱲᱮᱭᱟᱜᱼᱟ᱾ ᱦᱤᱡᱩᱜ ᱠᱟᱱ ᱡᱩᱜᱽ ᱫᱚ ᱵᱟᱠᱚ ᱫᱟᱲᱮᱭᱟᱜᱼᱟ᱾ ᱪᱮᱫᱟᱜ? ᱩᱱᱠᱩ ᱱᱚᱝᱠᱟᱱ ᱡᱩᱜᱽ ᱨᱮᱠᱚ ᱵᱚᱞᱚᱱ ᱠᱟᱱᱟ, ᱟᱵᱚᱨᱮᱱ ᱦᱚᱱ ᱦᱚᱯᱚᱱ ᱠᱚ ᱪᱮ ᱦᱚᱱ ᱜᱟᱸᱰᱟ ᱠᱚ᱾ ᱟᱫᱷᱩᱱᱤᱠ ᱡᱩᱜᱽ, ᱟᱫᱷᱩᱱᱤᱠ ᱡᱩᱜᱽ᱾ ᱩᱱᱤ ᱫᱚ ᱟᱫ ᱛᱮ ᱫᱷᱩᱱ ᱠᱚᱜᱼᱟᱭ᱾ ᱧᱮᱞ ᱠᱚᱯᱮ, ᱟᱵᱚᱨᱮᱱ ᱜᱤᱫᱽᱨᱟᱹ ᱚᱠᱚᱭ ᱚᱞᱚᱜ ᱛᱮ ᱫᱷᱩᱱᱩᱜᱼᱟᱭ, ᱚᱠᱚᱭ ᱯᱟᱲᱦᱟᱣ ᱛᱮ ᱫᱷᱩᱱᱩᱜᱼᱟᱭ, ᱚᱠᱚᱭ ᱫᱟᱬᱟ ᱛᱮ ᱫᱷᱩᱱᱩᱜᱼᱟᱭ, ᱚᱠᱚᱭ ᱜᱟᱹᱰᱤ ᱛᱮ, ᱚᱠᱚᱭ ᱜᱷᱚᱲᱟ ᱛᱮ, ᱩᱱᱤ ᱫᱚᱭ ᱫᱷᱩᱱ ᱪᱟᱵᱟᱭᱟ᱾ ᱟᱨ ᱩᱱᱤᱭᱟᱜ ᱢᱟᱲᱟᱝ ᱫᱚ ᱫᱷᱩᱸᱫ ᱜᱮ ᱛᱟᱦᱮᱱᱟ᱾ ᱚᱱᱟ ᱠᱷᱟᱹᱛᱤᱨ ᱛᱮ ᱱᱚᱣᱟ ᱜᱮ ᱡᱩᱜᱽ ᱠᱟᱱᱟ, 2024, 25, 26, 27, ᱞᱟᱥᱴᱞᱤ 27 ᱦᱟᱹᱵᱤᱡ ᱱᱚᱣᱟ ᱥᱚᱢᱟᱡᱽ ᱨᱟᱠᱟᱵ ᱨᱮᱱᱟᱜ ᱢᱤᱫᱴᱤᱡ ᱟᱹᱰᱤ ᱢᱟᱨᱟᱝ ᱚᱵᱥᱚᱨ ᱠᱟᱱᱟ᱾ ᱱᱚᱣᱟ ᱨᱮ ᱡᱩᱫᱤ ᱟᱵᱚ ᱵᱚᱱ ᱠᱟᱹᱢᱤᱭᱟ, ᱪᱷᱩᱴᱟᱹᱜ ᱟᱵᱚᱱ᱾ ᱤᱧᱟᱹᱜ ᱤᱭᱩᱴᱩᱵᱽ ᱵᱷᱤᱰᱤᱭᱳ ᱵᱮᱱᱟᱣ ᱨᱮᱱᱟᱜ ᱠᱳᱱᱳ ᱩᱫᱽᱫᱮᱥᱥᱚ ᱫᱚ ᱵᱟᱝ ᱠᱟᱱᱟ ᱠᱤ ᱟᱹᱰᱤ ᱰᱷᱮᱨ ᱴᱟᱠᱟᱧ ᱠᱟᱢᱟᱣᱟ᱾ ᱟᱹᱰᱤ ᱦᱚᱲ ᱴᱷᱮᱱ ᱤᱧᱟᱹᱜ ᱵᱤᱪᱟᱹᱨ ᱥᱮᱴᱮᱨᱚᱜ, ᱢᱟᱱᱮ ᱤᱧ ᱪᱮᱫ ᱤᱧ ᱩᱭᱦᱟᱹᱨᱮᱜᱼᱟ, ᱤᱧ ᱥᱟᱶ ᱦᱚᱲ ᱠᱚ ᱜᱟᱞᱢᱟᱨᱟᱜ ᱢᱟ, ᱤᱧᱟᱹᱜ ᱥᱟᱹᱜᱟᱹᱭ ᱩᱱᱠᱩ ᱥᱟᱶ ᱵᱮᱱᱟᱣ ᱥᱟᱱᱟᱧ ᱠᱟᱱᱟ᱾ ᱤᱭᱩᱴᱩᱵᱽ ᱵᱮᱱᱟᱣ ᱤᱧᱟᱹᱜ ᱫᱚ ᱟᱹᱰᱤ ᱜᱟᱱ ᱨᱟᱹᱥᱠᱟᱹ ᱫᱚ ᱵᱟᱭ ᱛᱟᱦᱮᱸ᱾ ᱚᱱᱟ ᱛᱮᱜᱮ ᱤᱧ 2011 ᱨᱮ ᱡᱚᱭᱮᱱ ᱠᱟᱛᱮ ᱨᱮᱦᱚᱸ, ᱢᱟᱱᱮ 10-12 ᱥᱟᱞ ᱤᱧ ᱤᱭᱩᱴᱩᱵᱽ ᱨᱮᱜᱮ ᱵᱟᱹᱧ ᱦᱮᱡ ᱞᱮᱱᱟ᱾ ᱟᱹᱰᱤ ᱠᱚᱢ, ᱱᱟ ᱠᱮ ᱵᱟᱨᱟᱵᱟᱨ ᱜᱮ᱾ ᱵᱤᱪᱟᱹᱨ ᱟᱹᱜᱩ ᱠᱟᱛᱮ ᱫᱚ, ᱦᱟᱸᱰᱮ ᱱᱟᱰᱮᱱᱟᱜ ᱯᱨᱳᱜᱨᱟᱢ ᱠᱚ ᱪᱮ ᱢᱤᱫᱴᱤᱡ ᱵᱟᱨᱭᱟ ᱜᱟᱱ᱾ ᱟᱫᱚ ᱱᱤᱛᱚᱜ ᱫᱚ ᱞᱟᱜᱟᱛᱟᱨ ᱜᱮ ᱵᱷᱤᱰᱤᱭᱳᱧ ᱵᱮᱱᱟᱣᱮᱫᱼᱟ, ᱡᱮᱢᱚᱱ ᱟᱯᱮ ᱪᱮᱫᱚᱜ ᱯᱮ, ᱵᱟᱲᱟᱭ ᱯᱮ ᱟᱨ ᱟᱯᱮ ᱠᱟᱹᱢᱤ ᱯᱮ ᱟᱹᱛᱩ ᱫᱤᱥᱚᱢ ᱨᱮ᱾ ᱪᱮᱫᱟᱜ ᱠᱤ ᱟᱹᱛᱩ ᱫᱤᱥᱚᱢ ᱨᱮᱜᱮ ᱡᱟᱹᱥᱛᱤ ᱦᱚᱲ ᱢᱮᱱᱟᱜ᱾ ᱟᱹᱛᱩ ᱫᱤᱥᱚᱢ ᱦᱚᱲ ᱞᱟᱹᱜᱤᱫ ᱩᱭᱦᱟᱹᱨ ᱯᱮ, ᱯᱮ ᱵᱮᱠ ᱴᱩ ᱥᱳᱥᱟᱭᱴᱤ ᱟᱹᱜᱩᱭ ᱯᱮ᱾ ᱡᱟᱦᱟᱸᱭ ᱦᱚᱲ ᱵᱟᱭ ᱨᱟᱠᱟᱵ ᱟᱠᱟᱱᱟ, ᱩᱱᱤ ᱵᱚᱱ ᱨᱟᱠᱟᱵ ᱮᱭᱟ᱾ ᱡᱩᱫᱤ 100 ᱴᱤ ᱜᱮ ᱟᱹᱛᱩ ᱨᱮ ᱚᱲᱟᱜ ᱢᱮᱱᱟᱜᱼᱟ, ᱡᱩᱫᱤ 40 ᱴᱤ ᱦᱚᱲ ᱜᱮ ᱚᱱᱟ ᱚᱲᱟᱜ ᱟᱹᱛᱩ ᱨᱮᱱ ᱠᱚ ᱠᱟᱹᱢᱤ ᱠᱟᱱᱟ, 60 ᱚᱲᱟᱜ ᱨᱮᱱ ᱦᱚᱲ ᱵᱟᱠᱚ ᱠᱟᱹᱢᱤ ᱠᱟᱱᱟ᱾ ᱡᱮᱢᱚᱱ ᱩᱱᱠᱩ 60 ᱚᱲᱟᱜ ᱨᱮᱱ ᱜᱤᱫᱽᱨᱟᱹ ᱨᱮᱦᱚᱸ ᱩᱱᱠᱩ ᱠᱟᱹᱢᱤ ᱢᱟᱠᱚ, ᱡᱟᱦᱟᱱᱟᱜ ᱠᱟᱹᱢᱤ ᱨᱮ ᱚᱱᱠᱟᱱᱟᱜ ᱨᱮᱵᱚᱱ ᱞᱟᱜᱟᱣ ᱠᱚᱣᱟ᱾ ᱡᱮᱛᱮ ᱦᱚᱲ ᱛᱮᱵᱚᱱ ᱡᱩᱲ ᱛᱮ ᱨᱟᱥᱴᱨᱚᱯᱚᱛᱤ ᱡᱩᱫᱤ ᱵᱚᱱ ᱵᱮᱱᱟᱣ ᱫᱟᱲᱮᱭᱟᱜᱼᱟ, ᱜᱟᱯᱟ ᱩᱲᱤᱥᱥᱟ ᱨᱮᱦᱚᱸ ᱢᱩᱠᱷᱭᱚᱢᱚᱱᱛᱨᱤ ᱵᱚᱱ ᱵᱮᱱᱟᱣ ᱫᱟᱲᱮᱭᱟᱜᱼᱟ, ᱵᱟᱝᱜᱟᱞ ᱨᱮ ᱢᱩᱠᱷᱭᱚᱢᱚᱱᱛᱨᱤ ᱵᱚᱱ ᱵᱮᱱᱟᱣ ᱫᱟᱲᱮᱭᱟᱜᱼᱟ᱾ ᱪᱮᱫᱟᱜ ᱠᱤ ᱱᱚᱣᱟ ᱠᱚᱫᱚ ᱵᱚᱦᱩᱞ, ᱥᱟᱱᱛᱟᱲ ᱵᱚᱦᱩᱞ ᱵᱤᱫᱷᱟᱱ ᱥᱚᱵᱷᱟ ᱠᱟᱱᱟ᱾ ᱪᱮᱫᱟᱜ ᱵᱟᱵᱚᱱ ᱵᱮᱱᱟᱣ ᱫᱟᱲᱮᱭᱟᱠᱚᱣᱟ? ᱟᱵᱚᱣᱟᱜ ᱯᱟᱨᱴᱤ ᱦᱚᱸ ᱵᱮᱱᱟᱜᱼᱟ᱾ ᱢᱤᱫᱴᱤᱡ ᱵᱟᱨᱭᱟ ᱯᱟᱨᱴᱤ ᱨᱮᱫᱚ ᱪᱮᱫᱟᱜ ᱵᱚᱱ ᱥᱛᱷᱤᱨ ᱠᱚᱜᱼᱟ? ᱟᱨᱚ ᱯᱟᱨᱴᱤ ᱵᱚᱱ ᱵᱮᱱᱟᱣᱟ᱾ ᱵᱷᱟᱨᱚᱛ ᱫᱤᱥᱚᱢ ᱨᱮ ᱟᱹᱰᱤ ᱜᱟᱱ ᱦᱚᱲ ᱯᱟᱨᱴᱤ ᱠᱚ ᱵᱮᱱᱟᱣᱮᱫᱼᱟ᱾ ᱵᱟᱨᱭᱟ ᱯᱮᱭᱟ ᱥᱤᱴ ᱠᱚ ᱫᱟᱲᱮᱭᱟᱜ ᱠᱷᱟᱱ ᱜᱮ ᱟᱨᱵᱚ ᱴᱟᱠᱟ ᱠᱚ ᱠᱟᱢᱟᱣ ᱡᱚᱝ ᱠᱟᱱᱟ᱾ ᱮᱱᱠᱷᱟᱱ ᱯᱟᱨᱴᱤ ᱪᱮᱫᱟᱜ ᱵᱟᱵᱚᱱ ᱵᱮᱱᱟᱣᱟ? ᱯᱟᱨᱴᱤ ᱦᱚᱸᱵᱚᱱ ᱵᱮᱱᱟᱣᱟ᱾ ᱡᱮᱛᱮ ᱞᱮᱠᱟᱱᱟᱜ ᱵᱚᱱ ᱠᱟᱹᱢᱤᱭᱟ, IAS, IPS ᱟᱨᱦᱚᱸ ᱵᱚᱦᱩᱞᱟᱛ ᱨᱮᱵᱚᱱ ᱵᱮᱱᱟᱣᱟ, ᱟᱨᱦᱚᱸ ᱠᱩᱨᱩᱢᱩᱴᱩ ᱫᱚᱵᱚᱱ ᱪᱷᱩᱴᱟᱹᱜᱼᱟ᱾ ᱱᱚᱣᱟ BDO, CO ᱠᱚ ᱟᱨᱦᱚᱸ ᱰᱷᱮᱨ ᱵᱚᱱ ᱵᱮᱱᱟᱣᱟ, ᱛᱷᱟᱱᱟ ᱯᱨᱚᱵᱷᱟᱨᱤ ᱠᱚ ᱟᱨᱦᱚᱸ ᱰᱷᱮᱨ ᱵᱚᱱ ᱵᱮᱱᱟᱣᱟ᱾ ᱡᱟᱦᱟᱸ ᱛᱤᱱᱟᱹᱜ ᱰᱷᱮᱨ ᱵᱚᱱ ᱵᱮᱱᱟᱣᱟ, ᱩᱱᱟᱹᱜ ᱠᱟᱵᱽᱡᱟ ᱦᱩᱭᱩᱜᱼᱟ᱾ ᱟᱵᱚ ᱮᱴᱟᱜ ᱦᱚᱲᱟᱜ ᱡᱩᱲᱩ ᱵᱟᱝ ᱵᱟᱹᱜᱤ ᱠᱟᱛᱮ ᱟᱵᱚᱣᱟᱜ ᱡᱩᱲᱩ ᱟᱵᱚ ᱠᱟᱵᱽᱡᱟ ᱫᱚᱨᱠᱟᱨᱚᱜ ᱠᱟᱱᱟ᱾ ᱦᱟᱹᱱᱤ ᱱᱟᱹᱭ ᱨᱮᱡ ᱵᱟᱝ ᱠᱟᱛᱮ ᱟᱢᱟᱜ ᱡᱩᱲᱩ ᱨᱮ ᱞᱚᱜᱚᱱ ᱠᱷᱚᱱ ᱞᱚᱜᱚᱱ ᱵᱚᱞᱚ ᱢᱮ᱾ ST ᱢᱟ ᱟᱹᱰᱤ ᱜᱟᱱ ST ᱛᱚ, ᱟᱹᱰᱤ ᱰᱷᱮᱨ ST ᱢᱮᱱᱟᱜᱼᱟ᱾ ᱩᱱᱠᱩ ST ᱛᱟᱞᱟ ᱠᱷᱚᱱ ᱥᱟᱱᱛᱟᱲ ᱫᱤᱭᱮ ᱟᱢ ᱟᱢᱟᱜ ᱡᱩᱲᱩ ᱦᱟᱛᱟᱣ ᱞᱟᱹᱜᱤᱫ ᱢᱟᱲᱟᱝ ᱵᱚᱞᱚ ᱢᱮ᱾ ᱵᱟᱠᱷᱟᱱ ᱟᱢ ᱦᱚᱸ ᱵᱟᱹᱜᱤᱭᱟᱢᱟ ᱠᱚ, ᱢᱩᱪᱟᱹᱫ ᱟᱢ, ᱛᱟᱭᱱᱚᱢᱚᱜ ᱟᱢ, ᱮᱠᱞᱟ ᱛᱟᱭᱱᱚᱢ ᱫᱚᱢ ᱵᱚᱛᱚᱨᱚᱜᱼᱟ᱾ ᱛᱚ ᱚᱱᱟ ᱠᱷᱟᱹᱛᱤᱨ ᱛᱮ ᱥᱟᱶ ᱥᱟᱶ ᱛᱮᱜᱮ ᱪᱟᱞᱟᱜ ᱫᱚᱨᱠᱟᱨ, ᱥᱟᱺᱜᱤᱧ ᱵᱚᱱ ᱪᱟᱞᱟᱜᱼᱟ ᱛᱚ ᱦᱚᱨᱚᱵᱚᱨᱚ ᱵᱟᱝᱟ, ᱵᱟᱹᱭ ᱵᱟᱹᱭ ᱛᱮᱵᱚᱱ ᱪᱟᱞᱟᱜᱼᱟ᱾ ᱛᱚ ᱢᱟ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱱᱚᱣᱟ ᱜᱮ ᱢᱮᱱᱟᱜᱼᱟ, ᱰᱷᱮᱨ ᱠᱷᱚᱱ ᱰᱷᱮᱨ ᱵᱚᱱ ᱜᱚᱲᱚ ᱜᱚᱯᱚᱲᱚᱜ ᱢᱟ᱾ ᱥᱚᱢᱟᱡᱽ ᱨᱮ ᱨᱮᱸᱜᱮᱡ ᱛᱮᱛᱟᱝ ᱟᱹᱰᱤ ᱜᱟᱱ ᱢᱮᱱᱟᱜ ᱜᱮᱭᱟ, ᱥᱟᱶᱛᱮ ᱱᱚᱣᱟ ᱠᱚᱫᱚ ᱵᱚᱱ ᱪᱟᱵᱟᱭᱟ, ᱜᱚᱲᱚ ᱜᱚᱯᱚᱲᱚ ᱠᱟᱛᱮᱫ ᱵᱚᱱ ᱢᱟᱲᱟᱝᱚᱜᱼᱟ᱾ ᱡᱟᱦᱟᱸᱭ ᱚᱲᱟᱜ ᱠᱚ ᱱᱚᱠᱨᱤ ᱪᱟᱹᱠᱨᱤ ᱟᱨᱚ ᱠᱚ ᱧᱟᱢᱟ, ᱡᱮᱢᱚᱱ ᱦᱤᱡᱩᱜ ᱠᱟᱱ ᱢᱤᱫ ᱵᱟᱨ ᱥᱮᱨᱢᱟ ᱛᱮ ᱩᱱᱠᱩ ᱚᱲᱟᱜ ᱠᱚ ᱧᱟᱢᱟ, ᱚᱱᱠᱟᱱ ᱜᱚᱲᱚ ᱥᱚᱯᱚᱦᱚᱫ ᱵᱚᱱ ᱮᱢᱟ, ᱩᱱᱠᱩ ᱜᱤᱫᱽᱨᱟᱹ ᱠᱚ ᱡᱟᱦᱟᱸ ᱠᱚᱨᱮ ᱜᱮ ᱯᱟᱲᱦᱟᱣ ᱞᱟᱹᱜᱤᱫ ᱵᱚᱱ ᱜᱚᱲᱚ ᱥᱚᱯᱚᱦᱚᱫ ᱵᱚᱱ ᱮᱢᱟ᱾ ᱱᱤᱭᱟᱹ ᱠᱚ ᱢᱮᱱ ᱠᱟᱛᱮ ᱜᱮ ᱤᱧ ᱫᱚ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱱᱚᱣᱟ ᱵᱷᱤᱰᱤᱭᱳ ᱥᱮᱭᱟᱨ, ᱞᱟᱭᱤᱠ, ᱥᱟᱵᱥᱠᱨᱟᱭᱤᱵ ᱨᱮᱱᱟᱜ ᱫᱚ ᱟᱯᱮᱭᱟᱜ ᱡᱤᱢᱢᱮᱫᱟᱨᱤ ᱠᱟᱱᱟ᱾ ᱤᱧ ᱯᱟᱥᱴᱟ ᱥᱮᱫ ᱠᱷᱚᱱ ᱫᱚ ᱤᱧᱟᱹᱜ ᱠᱟᱹᱢᱤᱧ ᱯᱩᱨᱟᱹᱣ ᱟᱠᱟᱫᱼᱟ᱾ ᱦᱟᱱᱮ ᱨᱟᱥᱴᱨᱚᱯᱚᱛᱤ ᱞᱮᱠᱟᱱ ᱡᱟᱭᱜᱟ ᱨᱮ ᱟᱵᱚ ᱢᱮᱱᱟᱜ ᱵᱚᱱᱟ᱾ ᱟᱨ ᱡᱮᱛᱮ ᱠᱷᱚᱱ ᱨᱮᱸᱜᱮᱡ ᱨᱮᱦᱚᱸ ᱟᱵᱚ ᱢᱮᱱᱟᱜ ᱵᱚᱱᱟ, ᱢᱟᱱᱮ ᱡᱮᱛᱮᱱᱟᱜ ᱟᱵᱚ ᱟᱢᱮᱴ ᱠᱟᱛᱮ ᱵᱚᱱ ᱫᱚᱦᱚ ᱟᱠᱟᱫᱟ, ᱵᱟᱹᱠᱤ ᱟᱞᱚ ᱵᱚᱱ ᱫᱚᱦᱚᱭ ᱢᱟ ᱪᱮᱫ᱾ ᱥᱟᱱᱟᱢ ᱠᱚ ᱡᱚᱦᱟᱨ᱾